ᱟᱫᱚ ᱡᱟᱦᱟᱸᱭ ᱱᱤᱛᱚᱜ ᱱᱚᱠᱨᱤ ᱪᱟᱹᱠᱨᱤ ᱠᱚ ᱧᱟᱢ ᱮᱫᱟ ᱚᱞ ᱯᱟᱲᱦᱟᱣ ᱠᱟᱛᱮ, ᱟᱨ ᱛᱚ ᱟᱹᱠᱷᱤᱨ ᱫᱚ ᱯᱟᱲᱦᱟᱜ ᱟᱠᱚ ᱪᱤᱠᱟᱭ ᱞᱟᱹᱜᱤᱫ? ᱡᱟᱦᱟᱸ ᱟᱢᱮᱢ ᱢᱮᱱᱫᱟ, ᱪᱮᱫᱟᱜ ᱯᱟᱲᱦᱟᱣ ᱞᱟᱹᱜᱤᱫ, ᱪᱮᱫᱟᱜ ᱵᱟᱠᱚ ᱠᱩᱞᱦᱤ ᱫᱩᱲᱩᱵ ᱮᱫ ᱠᱚᱣᱟ, ᱡᱟᱦᱟᱸᱭ ᱚᱠᱚᱭ ᱵᱟᱭ ᱯᱟᱲᱦᱟᱣ ᱦᱚᱪᱚᱭᱮᱫ ᱠᱚᱣᱟ, ᱩᱱᱠᱩ ᱪᱮᱫᱟᱜ ᱵᱟᱠᱚ ᱠᱩᱞᱦᱤ ᱫᱩᱲᱩᱵ ᱮᱫ ᱠᱚᱣᱟ? ᱟᱨ ᱩᱱᱠᱩ ᱡᱩᱫᱤ ᱠᱚ ᱠᱩᱞᱦᱤ ᱫᱩᱲᱩᱵ ᱠᱚ ᱠᱷᱟᱡ, ᱟᱢᱟᱜ ᱢᱮᱱ ᱞᱮᱠᱟᱛᱮ ᱩᱱᱠᱩ ᱫᱚ ᱪᱮᱫ ᱞᱟᱹᱜᱤᱫ ᱠᱚ ᱠᱩᱞᱦᱤ ᱫᱩᱲᱩᱵ ᱠᱚᱣᱟ ᱟᱨ ᱟᱹᱠᱷᱤᱨ ᱯᱟᱲᱦᱟᱣ ᱠᱟᱛᱮ ᱪᱮᱫ ᱠᱚ ᱪᱤᱠᱟᱭ ᱛᱮ ᱵᱚᱞᱮ ᱠᱚ ᱠᱩᱞᱦᱤ ᱫᱩᱲᱩᱵ ᱠᱚᱣᱟ? ᱟᱫᱚ ᱟᱡ ᱡᱚᱢ ᱞᱟᱹᱜᱤᱫ ᱠᱟᱢᱟᱣ ᱵᱟᱭ ᱪᱮᱫ ᱞᱮᱠᱷᱟᱡ, ᱡᱚᱡᱚᱢ ᱢᱟ ᱢᱚᱱᱮᱣᱟᱭᱟ, ᱟᱫᱚ ᱛᱚᱵᱮ ᱚᱠᱟᱨᱮ ᱧᱟᱢᱟ? ᱩᱱᱤᱭᱟᱜ ᱮ ᱞᱟᱞᱚᱪᱚᱜᱼᱟ, ᱱᱩᱭᱟᱜ ᱮ ᱞᱟᱞᱚᱪᱚᱜᱼᱟ, ᱵᱟᱠᱚ ᱮᱢᱟᱭ ᱠᱷᱟᱱ ᱠᱩᱢᱵᱽᱲᱩᱭᱟᱭ, ᱰᱟᱹᱠᱩᱭᱟᱭ, ᱨᱮᱡ ᱠᱚᱣᱟᱭ, ᱪᱤᱠᱟᱭ ᱠᱚᱣᱟᱭ, ᱵᱟᱹᱲᱤᱡ ᱠᱟᱹᱢᱤ ᱪᱮᱫᱟᱭ᱾ ᱛᱚ ᱩᱱᱤ ᱵᱟᱹᱲᱤᱡ ᱠᱟᱹᱢᱤ ᱪᱮᱫ ᱞᱮᱠᱷᱟᱱ, ᱮᱱᱮᱡ ᱥᱮᱨᱮᱧ ᱨᱮ ᱡᱩᱫᱤ ᱛᱮᱦᱮᱧ ᱵᱟᱭ ᱪᱟᱞᱟᱣ ᱞᱮᱱᱠᱷᱟᱱ ᱟᱢᱨᱮᱱ ᱮᱱᱮᱡ ᱥᱮᱨᱮᱧ, ᱟᱨ ᱚᱸᱰᱮ ᱡᱩᱫᱤ ᱵᱟᱭ ᱪᱟᱞᱟᱜ ᱠᱟᱱ ᱠᱷᱟᱱ, ᱩᱱᱤ ᱫᱚᱠᱚ ᱠᱩᱞᱦᱤ ᱫᱩᱲᱩᱵ ᱫᱮᱭᱟ, ᱩᱱᱤ ᱫᱚᱠᱚ ᱰᱟᱸᱰᱚᱢ ᱫᱮᱭᱟ, ᱩᱱᱤ ᱠᱚ ᱫᱷᱟᱢᱠᱟᱣ ᱫᱮᱭᱟ᱾ ᱪᱮᱫᱟᱜ? ᱮᱱᱮᱡ ᱥᱮᱨᱮᱧ ᱨᱮ ᱪᱟᱞᱟᱣ ᱞᱮᱱᱠᱷᱟᱱ ᱮᱱᱮᱡ ᱫᱚ ᱪᱮᱫ ᱠᱚ ᱢᱮᱛᱟᱜᱼᱟ? ᱮᱱᱮᱡ ᱢᱟᱱᱮ ᱵᱷᱤᱛᱨᱤ ᱠᱟᱛᱷᱟ ᱵᱟᱯᱮ ᱵᱩᱡᱷᱟᱹᱣ ᱧᱟᱢ ᱮᱫᱟ᱾ ᱮᱱᱮᱡ ᱪᱮᱫ ᱠᱚ ᱢᱮᱛᱟᱜᱼᱟ? ᱮᱱᱮᱡ ᱫᱚ ᱞᱟᱡᱟᱣ ᱠᱟᱛᱷᱟ ᱠᱟᱱᱟ᱾ ᱮᱱᱮᱡ ᱫᱚ ᱥᱚᱢᱟᱡᱽ ᱫᱚ ᱵᱟᱝ ᱠᱟᱱᱟ, ᱮᱱᱮᱡ ᱫᱚ ᱞᱟᱡᱟᱣ᱾ ᱟᱨ ᱦᱤᱞᱟᱹᱣ ᱫᱚ ᱪᱮᱫ ᱠᱚ ᱢᱮᱛᱟᱜᱼᱟ? ᱦᱤᱞᱟᱹᱣ ᱫᱚ ᱞᱟᱡᱟᱣ ᱠᱟᱛᱷᱟ ᱠᱟᱱᱟ᱾ ᱟᱢ ᱫᱚᱢ ᱢᱮᱱᱫᱟ ᱦᱤᱞᱟᱹᱣ, ᱨᱟᱹᱥᱠᱟᱹ᱾ ᱨᱟᱹᱥᱠᱟᱹ ᱫᱚ ᱪᱮᱫ ᱠᱟᱱᱟ? ᱨᱟᱹᱥᱠᱟᱹᱣᱟᱜ ᱵᱷᱤᱛᱨᱤ ᱧᱩᱛᱩᱢ ᱵᱟᱰᱟᱭ ᱢᱮ᱾ ᱨᱟᱹᱥᱠᱟᱹᱣᱟᱜ ᱵᱷᱤᱛᱨᱤ ᱧᱩᱛᱩᱢ ᱫᱚ ᱮᱴᱟᱜᱟᱜ ᱠᱟᱱᱟ, ᱢᱤᱫᱴᱮᱡ ᱞᱟᱡᱟᱣ ᱥᱮᱫ ᱪᱟᱞᱟᱜ᱾ ᱦᱤᱞᱟᱹᱜ ᱠᱟᱱᱟ, ᱟᱢ ᱦᱚᱸ ᱦᱤᱞᱟᱹᱜ ᱠᱟᱱᱟ, ᱩᱱᱤ ᱦᱚᱸ ᱦᱤᱞᱟᱹᱜ ᱠᱟᱱᱟ, ᱦᱤᱞᱟᱹᱣ ᱧᱟᱯᱟᱢᱚᱜ ᱠᱟᱱ ᱨᱮᱭᱟᱜ ᱢᱟᱱᱮ ᱫᱚ ᱪᱮᱫ ᱦᱩᱭ? ᱮᱴᱟᱜ ᱛᱮ ᱪᱟᱞᱟᱜ ᱠᱟᱱᱟ, ᱧᱩᱛ ᱚᱲᱟᱜ ᱨᱮ ᱪᱟᱞᱟᱣ᱾ ᱟᱫᱚ ᱱᱚᱣᱟ ᱠᱟᱛᱷᱟ ᱜᱮᱪᱚ ᱥᱚᱢᱟᱡᱽ ᱢᱟ ᱵᱟᱹᱲᱤᱡᱚᱜ ᱠᱟᱱᱟ᱾ ᱵᱟᱵᱟ ᱢᱮᱱᱟᱭ, ᱜᱚᱜᱚ ᱢᱮᱱᱟᱭ, ᱞᱟᱹᱴᱩ ᱦᱚᱲ, ᱠᱟᱹᱴᱤᱡ ᱦᱚᱲ, ᱟᱨ ᱮᱱᱮᱡ ᱧᱟᱯᱟᱢ, ᱦᱤᱞᱟᱹᱣ ᱧᱟᱯᱟᱢᱚᱜ ᱠᱟᱱ, ᱱᱚᱣᱟ ᱫᱚ ᱵᱚᱞᱮ ᱪᱮᱫ ᱠᱟᱱᱟ? ᱢᱚᱱᱮ ᱫᱚ ᱮᱴᱟᱜ ᱨᱮ ᱪᱟᱞᱟᱜ ᱠᱟᱱᱟ, ᱟᱨ ᱫᱷᱮᱭᱟᱱ ᱮᱴᱟᱜ ᱨᱮ ᱪᱟᱞᱟᱜ ᱠᱟᱱᱟ, ᱦᱚᱲᱢᱚ ᱞᱟᱲᱟᱜ ᱠᱟᱱ, ᱰᱟᱸᱰᱟ ᱞᱟᱲᱟᱜ ᱠᱟᱱ, ᱫᱟᱹᱵᱤ ᱞᱟᱲᱟᱜ ᱠᱟᱱ, ᱪᱮᱫ ᱠᱟᱱᱟ? ᱚᱱᱟ ᱫᱚ ᱟᱢ ᱫᱚ ᱵᱚᱞᱮ ᱢᱤᱫᱴᱮᱱ ᱠᱟᱱᱟ ᱵᱚᱞᱮ, ᱱᱚᱛᱮ ᱢᱚᱡᱟᱜ ᱦᱤᱲᱤᱧ ᱢᱮ, ᱟᱨ ᱚᱱᱮ ᱵᱷᱤᱛᱨᱤ ᱨᱮ ᱚᱠᱟ ᱞᱟᱝ ᱰᱮᱸᱜᱟ ᱵᱟᱸᱫᱤ ᱞᱚᱴᱚᱢ ᱟᱠᱟᱫ, ᱱᱚᱣᱟ ᱫᱤᱥᱟᱹᱭ ᱢᱮ᱾ ᱪᱮᱫ ᱮᱢ ᱵᱟᱸᱫᱤ ᱞᱚᱴᱚᱢ ᱟᱠᱟᱫ, ᱪᱮᱫ ᱮᱢ ᱰᱮᱸᱜᱟ ᱞᱚᱴᱚᱢ ᱟᱠᱟᱫᱟ? ᱟᱫᱚ ᱱᱚᱣᱟ ᱠᱚ ᱟᱢ ᱫᱚ ᱡᱟᱭᱡᱩᱜᱽ ᱚᱱᱟ ᱫᱤᱥᱟᱹ ᱨᱮᱜᱮᱢ ᱛᱟᱦᱮᱱᱟ᱾ ᱟᱫᱚ ᱱᱚᱣᱟ ᱠᱚᱢ ᱫᱤᱥᱟᱹᱭ ᱠᱷᱟᱱ ᱫᱚ ᱪᱤᱠᱟᱹᱱᱟ ᱥᱚᱢᱟᱡᱽ ᱠᱟᱱᱟ? ᱤᱧ ᱵᱟᱹᱧ ᱯᱟᱹᱛᱭᱟᱹᱜ ᱠᱟᱱᱟ ᱚᱱᱟ᱾ ᱫᱩᱱᱤᱭᱟᱹ ᱦᱚᱲ ᱠᱚ ᱯᱟᱹᱛᱭᱟᱹᱣ ᱦᱚᱪᱚᱣᱟ, ᱤᱧ ᱫᱚᱧ ᱡᱚᱦᱟᱨ ᱫᱟ, ᱤᱧ ᱫᱚ᱾ ᱡᱚᱦᱟᱨ ᱥᱟᱱᱟᱢ ᱠᱚ, ᱟᱨ ᱛᱤᱦᱤᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢ ᱯᱮᱭᱟ᱾ ᱟᱨ ᱛᱤᱦᱤᱧ ᱫᱚ ᱢᱤᱱᱟᱹᱧᱟ ᱤᱧ ᱱᱩᱭ ᱵᱟᱵᱟ ᱯᱮ ᱧᱮᱞᱮ ᱠᱟᱱ, ᱱᱩᱭ ᱥᱚᱸᱜᱮ ᱜᱤᱧ ᱧᱟᱯᱟᱢ ᱠᱟᱱᱟ᱾ ᱟᱨ ᱱᱩᱭ ᱵᱟᱵᱟ ᱫᱚ ᱱᱟᱣᱟ ᱫᱚ ᱵᱟᱭ ᱱᱟᱣᱟᱣᱟ, ᱟᱨ ᱱᱩᱭ ᱥᱚᱸᱜᱮ ᱞᱟᱦᱟᱨᱮ ᱵᱷᱤᱰᱤᱭᱳᱧ ᱵᱮᱱᱟᱣ ᱪᱩᱠᱟᱹᱣ ᱠᱟᱫᱟ, ᱟᱨ ᱟᱹᱰᱤ ᱫᱤᱱ ᱵᱟᱫ ᱛᱮᱦᱮᱧ ᱟᱨᱦᱚᱸ ᱱᱩᱭ ᱥᱚᱸᱜᱮ ᱧᱟᱯᱟᱢ ᱦᱩᱭ ᱠᱟᱱᱟ, ᱟᱨ ᱱᱩᱭ ᱥᱟᱶ ᱜᱮ ᱢᱤᱫ ᱵᱟᱨ ᱠᱟᱛᱷᱟ ᱵᱟᱰᱟᱭ ᱞᱟᱹᱜᱤᱫ ᱤᱧ ᱠᱩᱨᱩᱢᱩᱴᱩᱭᱟ, ᱡᱟᱦᱟᱸ ᱫᱚ ᱟᱵᱚᱣᱟᱜ ᱥᱚᱢᱟᱡᱽ ᱤᱫᱤ ᱠᱟᱛᱮ᱾ ᱛᱚ ᱫᱮᱞᱟ ᱥᱟᱱᱟᱢ ᱧᱮᱧᱮᱞᱤᱭᱟᱹ ᱠᱚ, ᱛᱮᱦᱮᱧ ᱱᱩᱭ ᱵᱟᱵᱟ ᱴᱷᱮᱡ ᱠᱷᱚᱡ ᱢᱤᱫ ᱵᱟᱨ ᱠᱟᱛᱷᱟ ᱟᱵᱚ ᱥᱚᱢᱟᱡᱽ ᱵᱟᱨᱮᱛᱮ ᱵᱚᱱ ᱵᱟᱰᱟᱭᱟ᱾ ᱛᱚ ᱵᱟᱵᱟ, ᱡᱚᱦᱟᱨ᱾ ᱡᱚᱦᱟᱨ᱾ ᱛᱚ ᱵᱟᱵᱟ, ᱱᱚᱜᱼᱚᱭ ᱟᱹᱰᱤ ᱫᱤᱱ ᱵᱟᱫ ᱛᱮᱦᱮᱧ ᱞᱟᱝ ᱧᱟᱯᱟᱢ ᱮᱱᱟ, ᱟᱨ ᱞᱟᱦᱟᱛᱮ ᱟᱞᱟᱝ ᱵᱷᱤᱰᱤᱭᱳ ᱞᱟᱝ ᱵᱮᱱᱟᱣ ᱪᱩᱠᱟᱹᱣ ᱠᱟᱫᱟ, ᱟᱨ ᱱᱚᱜᱼᱚᱭ ᱛᱮᱦᱮᱧ ᱟᱹᱰᱤ ᱫᱤᱱ ᱵᱟᱫ ᱱᱚᱜᱼᱚᱭ ᱦᱟᱸᱜ ᱫᱤᱥᱚᱢ ᱦᱚᱲ ᱥᱟᱢᱟᱝ ᱨᱮ ᱟᱞᱟᱝ ᱞᱟᱝ ᱧᱟᱯᱟᱢ ᱠᱟᱱᱟ᱾ ᱦᱮᱸ, ᱛᱮᱦᱮᱧ ᱜᱮᱞᱟᱝ ᱧᱟᱯᱟᱢ ᱠᱟᱱᱟ, ᱩᱱᱟᱹᱜ ᱫᱤᱱ ᱵᱟᱞᱟᱝ ᱧᱟᱯᱟᱢ ᱠᱟᱱ ᱛᱟᱦᱮᱸᱫ᱾ ᱟᱫᱚ ᱛᱮᱦᱮᱧᱟᱜ ᱠᱟᱛᱷᱟ ᱫᱚ ᱠᱟᱱᱟ ᱦᱟᱸᱜ ᱵᱟ, ᱢᱮᱱᱟᱠᱚ ᱢᱤᱫᱴᱮᱡ ᱥᱚᱢᱟᱡᱽ, ᱟᱵᱚ ᱢᱤᱫᱴᱮᱡ ᱥᱚᱢᱟᱡᱽ ᱨᱮᱵᱚᱱ ᱛᱟᱦᱮᱱ ᱠᱟᱱᱟ, ᱟᱨ ᱟᱵᱚᱣᱟᱜ ᱥᱚᱢᱟᱡᱽ ᱪᱟᱞᱟᱣ ᱵᱮᱱᱟᱜ ᱠᱟᱱᱟ, ᱥᱮ ᱟᱵᱚ ᱥᱚᱢᱟᱡᱽ ᱦᱚᱛᱮ ᱛᱮᱵᱚᱱ ᱛᱟᱦᱮᱱ ᱠᱟᱱᱟ, ᱟᱵᱚ ᱵᱚᱱ ᱡᱤᱣᱮᱫᱚᱜ ᱠᱟᱱᱟ᱾ ᱛᱚ ᱠᱟᱛᱷᱟ ᱦᱩᱭᱩᱜ ᱠᱟᱱᱟ, ᱱᱚᱣᱟ ᱥᱚᱢᱟᱡᱽ ᱫᱚ ᱱᱟᱦᱟᱜ ᱟᱹᱠᱷᱤᱨ ᱪᱮᱫ ᱠᱟᱱᱟ, ᱱᱚᱣᱟ ᱯᱟᱹᱦᱤᱞᱮ ᱞᱟᱹᱭ ᱛᱟᱵᱚᱱ᱾ ᱴᱷᱤᱠ ᱜᱮᱭᱟ, ᱟᱹᱰᱤ ᱢᱚᱡᱽ ᱠᱟᱛᱷᱟ ᱢᱟᱢ ᱠᱩᱞᱤ ᱠᱤᱫᱤᱧ᱾ ᱟᱨ ᱥᱚᱢᱟᱡᱽ ᱫᱚ ᱮᱱᱛᱮᱫ ᱟᱹᱰᱤ ᱡᱟᱹᱨᱩᱲ ᱜᱮᱭᱟ ᱵᱟᱰᱟᱭ ᱞᱟᱹᱜᱤᱫ᱾ ᱟᱫᱚ ᱟᱹᱰᱤ ᱫᱤᱥᱚᱢ ᱨᱮᱱ ᱦᱚᱲ ᱠᱚ ᱨᱚᱲᱮᱫ ᱜᱮᱭᱟ, ᱤᱧ ᱦᱚᱧ ᱟᱸᱡᱚᱢᱮᱫ ᱠᱚᱜᱮᱭᱟ, ᱥᱚᱢᱟᱡᱽ, ᱥᱚᱢᱟᱡᱽ᱾ ᱢᱮᱱᱠᱷᱟᱱ ᱥᱚᱢᱟᱡᱽ ᱫᱚ ᱪᱮᱫ ᱠᱚ ᱢᱮᱛᱟᱜᱼᱟ, ᱟᱭᱢᱟ ᱦᱚᱲ ᱨᱮ ᱵᱟᱰᱟᱭ ᱢᱟ ᱵᱟᱹᱧ ᱟᱹᱭᱠᱟᱹᱣᱮᱫ ᱠᱟᱱ, ᱟᱨ ᱵᱩᱡᱷᱟᱹᱣ ᱦᱚᱸ ᱵᱟᱹᱧ ᱟᱹᱭᱠᱟᱹᱣᱮᱫ ᱛᱟᱠᱚᱣᱟ᱾ ᱢᱮᱱᱠᱷᱟᱱ ᱤᱧ ᱡᱚᱧ ᱵᱩᱡᱷᱟᱹᱣ ᱟᱠᱟᱫ, ᱤᱧ ᱦᱚᱸ ᱤᱧᱟᱹᱜ ᱞᱮᱠ ᱨᱮᱢᱟ ᱮᱱᱛᱮ ᱤᱧ ᱢᱟ ᱢᱚᱡᱽ ᱜᱤᱧ ᱢᱮᱛᱟᱜᱼᱟ ᱤᱧᱟᱹᱜ ᱢᱟ, ᱢᱮᱱᱠᱷᱟᱱ ᱦᱚᱲᱟᱜ ᱪᱤᱠᱟᱣᱟ, ᱵᱩᱡᱷᱟᱹᱣ ᱠᱚ ᱵᱟᱠᱚ ᱵᱩᱡᱷᱟᱹᱣ, ᱯᱟᱹᱛᱭᱟᱹᱜ ᱠᱚ ᱵᱟᱠᱚ ᱯᱟᱹᱛᱭᱟᱹᱜ, ᱚᱱᱟ ᱫᱚ ᱚᱦᱚᱞᱟᱝ ᱢᱮᱱ ᱠᱮᱭᱟ᱾ ᱢᱮᱱᱠᱷᱟᱱ ᱤᱧᱟᱹᱜ ᱵᱩᱡᱷᱟᱹᱣ ᱨᱮᱭᱟᱜ ᱡᱚ ᱠᱟᱛᱷᱟ ᱠᱟᱱ, ᱤᱧ ᱫᱚ ᱱᱚᱣᱟ ᱜᱮ᱾ ᱥᱚᱢᱟᱡᱽ ᱫᱚ ᱱᱚᱣᱟ ᱠᱟᱱᱟ᱾ ᱥᱚᱢᱟᱡᱽ ᱫᱚᱠᱚ ᱢᱮᱛᱟᱜᱼᱟ ᱵᱚᱞᱮ ᱡᱚᱛᱚ ᱦᱚᱲᱟᱜ ᱵᱷᱟᱹᱞᱟᱹᱭ, ᱡᱚᱛᱚ ᱦᱚᱲᱟᱜ ᱠᱩᱥᱤ, ᱨᱮᱸᱜᱮᱡ ᱦᱚᱲ, ᱠᱤᱥᱟᱹᱬ ᱦᱚᱲ, ᱟᱨ ᱥᱮ ᱵᱚᱞᱮ ᱛᱤᱱᱟᱹᱜ ᱞᱮᱰᱷᱟ ᱠᱚᱰᱷᱟ ᱴᱩᱴᱷᱟᱹ ᱵᱩᱴᱟᱹ ᱡᱚ ᱢᱮᱱᱟᱜ ᱵᱚᱱ ᱫᱷᱟᱹᱨᱛᱤ ᱨᱮ ᱢᱟᱱᱣᱟ, ᱪᱟᱦᱮ ᱵᱚᱱ ᱦᱚᱲ ᱠᱟᱱ, ᱪᱟᱦᱮ ᱵᱚᱱ ᱫᱤᱠᱩ ᱠᱟᱱ, ᱦᱤᱱᱫᱩ ᱠᱟᱱ, ᱢᱩᱥᱞᱟᱹ ᱠᱟᱱ, ᱥᱤᱠᱷ ᱠᱟᱱ, ᱤᱥᱟᱹᱭ ᱠᱟᱱ, ᱥᱚᱢᱟᱡᱽ ᱵᱚᱞᱮ ᱢᱤᱫᱴᱮᱡ ᱠᱚ ᱢᱮᱱ ᱠᱟᱣᱫᱟ, ᱢᱤᱫᱴᱟᱝ ᱡᱚᱛᱚ ᱠᱷᱚᱡ ᱞᱟᱹᱴᱩ ᱥᱚᱢᱟᱡᱽ᱾ ᱟᱫᱚ ᱡᱚᱛᱚ ᱠᱷᱚᱡ ᱞᱟᱹᱴᱩ ᱥᱚᱢᱟᱡᱽ ᱫᱚ ᱚᱱᱮ ᱠᱚ ᱢᱮᱱ ᱠᱟᱣᱫᱟ, ᱢᱤᱫᱴᱮᱡ ᱫᱚ ᱥᱚᱢᱟᱡᱽ ᱦᱚᱸᱠᱚ ᱵᱷᱮᱜᱟᱨ ᱟᱠᱟᱫ᱾ ᱢᱤᱫᱴᱮᱡ ᱫᱚᱠᱚ ᱵᱷᱮᱜᱟᱨ ᱠᱮᱫᱟ, ᱵᱩᱡᱷᱟᱹᱣ ᱠᱟᱜ ᱢᱮ, ᱡᱚᱛᱚ ᱠᱷᱚᱡ ᱢᱟ ᱞᱟᱹᱴᱩ ᱠᱟᱱ ᱛᱟᱵᱚᱱᱟ ᱟᱵᱚ ᱢᱟ ᱢᱟᱱᱚᱵ ᱥᱚᱢᱟᱡᱽ᱾ ᱚᱱᱟ ᱠᱷᱚᱡ ᱵᱟᱫ ᱨᱮ ᱢᱤᱫᱴᱮᱡ ᱟᱨᱦᱚᱸ ᱢᱮᱱᱟᱜᱼᱟ ᱚᱱᱠᱟᱱᱟᱜ ᱜᱮ ᱫᱟᱱᱚᱵ ᱥᱚᱢᱟᱡᱽ᱾ ᱚᱸᱰᱮ ᱠᱷᱚᱡ ᱢᱮᱱᱟᱜᱼᱟ ᱟᱨᱦᱚᱸ, ᱚᱱᱟ ᱠᱚ ᱵᱷᱮᱜᱟᱨ ᱤᱫᱤᱭᱮᱫ ᱠᱟᱱᱟ᱾ ᱚᱸᱰᱮ ᱠᱷᱚᱡ ᱜᱮ ᱦᱤᱱᱫᱩ ᱥᱚᱢᱟᱡᱽ ᱠᱮᱫᱟ ᱠᱚ, ᱢᱩᱥᱞᱟᱹ ᱥᱚᱢᱟᱡᱽ ᱠᱮᱫᱟ ᱠᱚ, ᱥᱤᱠᱷ ᱥᱚᱢᱟᱡᱽ, ᱤᱥᱟᱹᱭ ᱥᱚᱢᱟᱡᱽ, ᱚᱱᱠᱟ ᱚᱱᱠᱟᱛᱮ ᱦᱚᱲ ᱥᱚᱢᱟᱡᱽ, ᱫᱤᱠᱩ ᱥᱚᱢᱟᱡᱽ, ᱯᱟᱦᱟᱲᱤᱭᱟ ᱥᱚᱢᱟᱡᱽ, ᱪᱤᱞᱤ ᱠᱚᱣᱟᱜ ᱥᱚᱢᱟᱡᱽ ᱪᱚ ᱪᱟᱞᱟᱣ᱾ ᱢᱮᱱᱠᱷᱟᱱ ᱢᱤᱫᱴᱮᱡ ᱫᱚᱠᱚ ᱢᱮᱛᱟᱜ ᱠᱟᱱᱟ ᱟᱨᱦᱚᱸ, ᱢᱮᱱᱠᱷᱟᱱ ᱟᱛᱳ ᱥᱚᱢᱟᱡᱽ᱾ ᱟᱛᱳ ᱥᱚᱢᱟᱡᱽ ᱫᱚ ᱪᱮᱫ ᱠᱚ ᱢᱮᱛᱟᱜᱼᱟ ᱟᱨ ᱦᱤᱱᱫᱩ ᱥᱚᱢᱟᱡᱽ ᱫᱚ ᱪᱮᱫ ᱠᱚ ᱢᱮᱛᱟᱜᱼᱟ? ᱦᱤᱱᱫᱩ ᱩᱱᱠᱩ ᱟᱠᱚ ᱢᱤᱫ ᱫᱚᱞ ᱠᱚ ᱵᱮᱱᱟᱣᱟ᱾ ᱟᱫᱚ ᱩᱱᱠᱩ ᱫᱚᱞ ᱨᱮ ᱚᱠᱟ ᱠᱚ ᱥᱟᱞᱦᱟᱭᱟ, ᱚᱱᱟ ᱫᱚᱞ ᱨᱮ ᱛᱤᱱᱟᱹᱜ ᱢᱚᱡᱽ ᱠᱚ ᱟᱹᱭᱠᱟᱹᱣᱟ, ᱡᱚᱛᱚ ᱦᱚᱲ ᱢᱚᱡᱽ ᱠᱚ ᱟᱹᱭᱠᱟᱹᱣ, ᱡᱚᱛᱚ ᱦᱚᱲ ᱠᱩᱥᱤ ᱠᱚ ᱟᱹᱭᱠᱟᱹᱣ, ᱨᱟᱹᱥᱠᱟᱹ ᱠᱚ ᱟᱹᱭᱠᱟᱹᱣ, ᱚᱱᱠᱟ ᱠᱚ ᱠᱟᱹᱢᱤ, ᱚᱱᱟ ᱩᱫᱽᱫᱮᱥ ᱠᱚ ᱯᱟᱸᱡᱟᱭ, ᱚᱱᱟ ᱠᱟᱱ ᱜᱮᱭᱟ ᱥᱚᱢᱟᱡᱽ᱾ ᱟᱨ ᱟᱛᱳ ᱨᱮᱦᱚᱸ, ᱟᱛᱳ ᱨᱮᱫᱚ ᱰᱚᱢ, ᱪᱟᱢᱟᱨ, ᱦᱤᱱᱫᱩ, ᱢᱩᱥᱞᱟᱹ ᱡᱚ ᱢᱮᱱᱟᱜ ᱠᱚ, ᱦᱚᱲ, ᱫᱤᱠᱩ ᱡᱟᱦᱟᱸᱭ ᱜᱮ, ᱚᱱᱟ ᱟᱛᱳ ᱨᱮ ᱛᱟᱦᱮᱱ ᱠᱟᱱ ᱠᱷᱟᱱ ᱩᱱᱠᱩ ᱫᱚ ᱡᱚᱛᱚ ᱦᱚᱲ ᱜᱮ ᱟᱛᱳ ᱦᱚᱲ, ᱟᱛᱳ ᱨᱟᱭᱩᱛ ᱨᱮᱭᱟᱜ ᱩᱱᱠᱩᱣᱟᱜ ᱵᱚᱞᱮ ᱯᱟᱣᱟᱨ ᱵᱟᱨᱟᱵᱟᱨᱤ ᱜᱮ ᱢᱮᱱᱟᱜᱼᱟ᱾ ᱚᱱᱟ ᱤᱭᱟᱹᱛᱮ ᱚᱸᱰᱮᱱᱟᱜ ᱦᱚᱠ ᱚᱫᱷᱤᱠᱟᱨ, ᱨᱚᱲ ᱞᱟᱹᱜᱤᱫ ᱦᱚᱠ, ᱡᱚᱢ ᱞᱟᱹᱜᱤᱫ ᱦᱚᱠ, ᱥᱟᱱᱟᱢᱟᱜ ᱪᱮᱠᱟᱭ ᱞᱟᱹᱜᱤᱫ ᱦᱚᱠ ᱵᱚᱞᱮ ᱱᱚᱣᱟ ᱫᱚ ᱵᱟᱨᱟᱵᱟᱨᱤ ᱜᱮ ᱛᱟᱠᱚᱣᱟ᱾ ᱱᱚᱣᱟ ᱛᱮ ᱡᱚᱛᱚ ᱦᱚᱲ ᱠᱚ ᱠᱩᱥᱤᱜ, ᱚᱱᱟ ᱜᱮ ᱡᱮᱢᱚᱱ ᱠᱚ ᱠᱟᱹᱢᱤ᱾ ᱟᱨ ᱱᱚᱣᱟ ᱥᱚᱢᱟᱡᱽ ᱪᱟᱞᱟᱣ ᱞᱟᱹᱜᱤᱫ ᱫᱚ ᱥᱚᱢᱟᱡᱽ ᱨᱮᱱ ᱰᱟᱭᱵᱚᱨ ᱫᱚᱠᱚ ᱦᱩᱭᱩᱜ ᱠᱟᱱᱟ ᱢᱟᱹᱡᱷᱤ, ᱡᱚᱜᱽ ᱢᱟᱹᱡᱷᱤ ᱥᱮ ᱜᱚᱰᱮᱛ, ᱟᱨ ᱠᱚ ᱚᱱᱮ ᱠᱚ ᱢᱮᱱᱟ ᱟᱭᱢᱟ ᱜᱚᱴᱮᱡ ᱢᱮᱱᱟᱜ ᱠᱚᱣᱟ ᱞᱮᱠᱷᱟ ᱦᱚᱲ᱾ ᱢᱩᱞ ᱠᱟᱛᱷᱟ ᱫᱚ ᱥᱚᱢᱟᱡᱽ ᱪᱟᱞᱟᱣ ᱞᱟᱹᱜᱤᱫ ᱫᱚ ᱢᱟᱹᱡᱷᱤ ᱟᱨ ᱚᱱᱮ ᱠᱚ ᱢᱮᱱ ᱠᱟᱣᱫᱟ ᱡᱚᱜᱽ ᱢᱟᱹᱡᱷᱤ, ᱜᱚᱰᱮᱛ, ᱱᱩᱠᱩ ᱜᱮ᱾ ᱟᱨ ᱤᱱᱟᱹ ᱠᱟᱛᱮ ᱫᱷᱚᱨᱚᱢ ᱪᱟᱞᱟᱣ ᱞᱟᱹᱜᱤᱫ ᱚᱱᱟ ᱢᱟ, ᱚᱱᱟ ᱦᱚᱸ ᱥᱚᱢᱟᱡᱽ ᱨᱮᱠᱚ ᱟᱹᱜᱩᱭᱮᱫᱟ, ᱞᱮᱠᱤᱱ ᱫᱷᱚᱨᱚᱢ ᱫᱚ ᱥᱚᱢᱟᱡᱽ ᱨᱮᱭᱟᱜ ᱫᱚ ᱵᱟᱝ᱾ ᱯᱩᱡᱟᱹ ᱯᱟᱴ, ᱡᱟᱦᱮᱨ ᱛᱷᱟᱱ, ᱢᱟᱹᱡᱷᱤ ᱛᱷᱟᱱ, ᱱᱚᱣᱟ ᱠᱚᱫᱚ ᱥᱚᱢᱟᱡᱽ ᱨᱮᱱᱟᱜ ᱫᱚ ᱵᱟᱝ, ᱚᱱᱟ ᱠᱚᱫᱚ ᱫᱷᱚᱨᱚᱢ ᱨᱮᱭᱟᱜ᱾ ᱚᱱᱟ ᱫᱚ ᱰᱤᱯᱟᱨᱴ ᱫᱚ ᱵᱷᱮᱜᱟᱨ ᱮᱱᱟ, ᱚᱸᱰᱮ ᱫᱚ ᱪᱟᱝᱲᱮ ᱮᱱᱟ᱾ ᱟᱫᱚ ᱚᱱᱟ ᱤᱭᱟᱹᱛᱮ ᱚᱱᱟ ᱫᱚ ᱫᱷᱚᱨᱚᱢ ᱥᱮᱫ ᱪᱟᱞᱟᱣ ᱮᱱᱛᱮ ᱚᱱᱛᱮ ᱫᱚ ᱵᱟᱹᱧ ᱞᱟᱹᱭᱫᱟ᱾ ᱥᱚᱢᱟᱡᱽ ᱫᱚ ᱱᱚᱣᱟ ᱜᱮᱠᱚ ᱢᱮᱛᱟᱜᱼᱟ, ᱵᱚᱞᱮ ᱡᱚᱛᱚ ᱦᱚᱲ ᱢᱚᱡᱽ ᱵᱚᱱ ᱟᱹᱭᱠᱟᱹᱣ ᱚᱱᱟ᱾ ᱟᱫᱚ ᱥᱚᱢᱟᱡᱽ ᱧᱩᱛᱩᱢ ᱛᱮ ᱛᱮᱦᱮᱧ ᱫᱚ ᱟᱹᱰᱤ ᱰᱷᱮᱨ ᱮᱴᱟᱜᱟᱜ ᱠᱚ ᱠᱟᱹᱢᱤᱭᱮᱫᱟ᱾ ᱫᱷᱚᱨᱚᱢ ᱦᱚᱸ ᱥᱚᱢᱟᱡᱽ ᱨᱮᱠᱚ ᱢᱤᱞᱟᱹᱣ ᱮᱫᱟ, ᱡᱟᱦᱮᱨ ᱛᱷᱟᱱ, ᱢᱟᱹᱡᱷᱤ ᱛᱷᱟᱱ ᱦᱚᱸ ᱥᱚᱢᱟᱡᱽ ᱨᱮᱠᱚ ᱢᱤᱞᱟᱹᱣ ᱮᱫᱟ, ᱫᱮᱵᱤ ᱛᱷᱟᱱ, ᱠᱟᱹᱞᱤ ᱛᱷᱟᱱ ᱥᱚᱢᱟᱡᱽ ᱨᱮᱠᱚ ᱢᱤᱞᱟᱹᱣ ᱮᱫᱟ᱾ ᱞᱮᱠᱤᱱ ᱚᱱᱟ ᱫᱚ ᱥᱚᱢᱟᱡᱽ ᱨᱮᱫᱚ ᱢᱤᱞᱟᱹᱜ ᱡᱤᱱᱤᱥ ᱜᱮ ᱵᱟᱝ ᱠᱟᱱᱟ, ᱚᱱᱟ ᱫᱚ ᱚᱱᱛᱮ ᱡᱩᱫᱟᱹ ᱡᱤᱱᱤᱥ ᱠᱟᱱᱟ᱾ ᱥᱚᱢᱟᱡᱽ ᱫᱚ ᱱᱚᱣᱟ ᱠᱚ ᱢᱮᱛᱟᱜᱼᱟ᱾ ᱟᱫᱚ ᱛᱮᱦᱮᱧ ᱫᱚ ᱚᱱᱠᱟᱱ ᱥᱚᱢᱟᱡᱽ ᱫᱚ ᱵᱟᱹᱧ ᱧᱮᱞ᱾ ᱤᱧ ᱫᱚ ᱱᱚᱝᱠᱟᱱᱟᱜ ᱥᱚᱢᱟᱡᱽ ᱤᱧ ᱢᱮᱛᱟᱜᱼᱟ, ᱵᱟᱨ ᱦᱚᱲ ᱠᱤᱱ ᱞᱟᱹᱲᱦᱟᱹᱭᱱᱟ, ᱩᱫᱟᱦᱚᱨᱚᱱ ᱵᱟᱹᱧ ᱞᱟᱹᱭ ᱞᱮᱠᱷᱟᱡ ᱪᱤᱠᱟ ᱵᱩᱡᱷᱟᱹᱣ? ᱵᱟᱨ ᱦᱚᱲ ᱠᱤᱱ ᱞᱟᱹᱲᱦᱟᱹᱭ ᱡᱷᱟᱜᱽᱲᱟᱭᱮᱱᱟ, ᱡᱩᱨᱤ ᱯᱟᱹᱨᱤ ᱜᱮ ᱢᱮᱛᱟᱜ ᱢᱮ, ᱟᱪᱪᱷᱟ, ᱯᱟᱹᱦᱤᱞ ᱠᱟᱛᱷᱟ ᱫᱚ᱾ ᱟᱫᱚ ᱡᱩᱨᱤ ᱯᱟᱹᱨᱤ ᱠᱤᱱ ᱞᱟᱹᱲᱦᱟᱹᱭ ᱡᱷᱟᱜᱽᱲᱟᱭᱮᱱᱟ, ᱟᱫᱚ ᱜᱚᱜᱚ ᱦᱚᱲ ᱢᱟ ᱵᱟᱠᱚ ᱫᱟᱲᱮ, ᱜᱚᱜᱚ ᱦᱚᱲ ᱜᱮ ᱵᱟᱭ ᱫᱟᱲᱮ ᱞᱮᱱᱟ᱾ ᱟᱫᱚ ᱩᱱᱤ ᱜᱮ ᱩᱥᱟᱹᱫ ᱵᱟᱲᱟ, ᱨᱟᱜ ᱵᱟᱲᱟ ᱠᱮᱫ ᱠᱷᱟᱡ ᱫᱚ, ᱟᱫᱚ ᱚᱱᱮ ᱢᱤᱫ ᱵᱟᱨ ᱦᱚᱲᱮ ᱦᱚᱦᱚᱣᱟᱫ ᱠᱚᱣᱟ᱾ ᱟᱫᱚ ᱦᱚᱦᱚᱣᱟᱫ ᱠᱚᱣᱟ ᱢᱤᱫ ᱵᱟᱨ ᱦᱚᱲ᱾ ᱟᱫᱚ ᱩᱱ ᱡᱚᱠᱷᱮᱱ ᱩᱰᱩᱝ ᱫᱩᱣᱟᱹᱨ ᱨᱮᱱ ᱠᱚ ᱦᱮᱡ ᱮᱱᱟ, ᱵᱩᱫᱽᱫᱷᱤᱡᱤᱵᱤ ᱟᱹᱠᱤᱞ ᱡᱤᱣᱤ ᱠᱚᱭ ᱦᱚᱦᱚ ᱵᱟᱲᱟᱣᱟᱫ ᱠᱚᱣᱟ᱾ ᱟᱫᱚ ᱦᱮᱡ ᱵᱟᱲᱟᱭᱮᱱ ᱠᱷᱟᱡ ᱠᱚ ᱫᱩᱲᱩᱵ ᱵᱟᱲᱟᱭᱮᱱᱟ᱾ ᱟᱫᱚ ᱩᱱᱤ ᱵᱟᱹᱦᱩ ᱠᱩᱲᱤ ᱫᱚ, ᱩᱱᱤ ᱫᱚ ᱫᱷᱟᱲ ᱯᱟᱲ, ᱩᱱᱤ ᱫᱚ ᱮᱱᱛᱮ ᱦᱮᱡ ᱮᱱ ᱠᱷᱟᱡ ᱫᱚᱠᱚ ᱮᱱᱛᱮ ᱟᱠ ᱵᱟᱠᱟᱣ ᱵᱟᱲᱟᱭ ᱠᱟᱱᱟ᱾ ᱩᱱᱤ ᱫᱚ ᱫᱮᱱ ᱦᱟᱱᱟ ᱫᱮᱱ ᱱᱟᱣᱟ, ᱟᱴᱮᱫ ᱠᱚ ᱜᱟᱸᱰᱚ ᱠᱚ ᱢᱟᱹᱪᱤ ᱠᱚ ᱧᱟᱢ ᱟᱠᱚ ᱠᱟᱱᱟ, ᱫᱩᱲᱩᱵ ᱠᱟᱱᱟ ᱠᱚ᱾ ᱟᱨ ᱤᱱᱟᱹ ᱠᱟᱛᱮ ᱵᱟᱫᱽ ᱨᱮ ᱮᱱᱛᱮ ᱩᱱᱤ ᱫᱚ ᱟᱨᱦᱚᱸ ᱵᱟᱹᱴᱤ ᱠᱚᱭ ᱢᱟᱸᱡᱟᱣ ᱫᱟ, ᱪᱮᱫ ᱠᱚᱪᱚᱭ ᱢᱟᱸᱡᱟᱣ ᱵᱟᱲᱟᱭᱮᱫᱟ, ᱵᱟᱹᱴᱤ ᱞᱚᱴᱟ ᱪᱮᱫ ᱠᱚᱭ ᱢᱟᱸᱡᱟᱣ ᱛᱟᱭᱟ᱾ ᱟᱫᱚ ᱢᱤᱫᱴᱮᱱ ᱫᱚ ᱚᱱᱠᱟᱱ ᱵᱩᱫᱽᱫᱷᱤᱡᱤᱵᱤ ᱟᱹᱠᱤᱞ ᱡᱤᱣᱤ, ᱦᱮᱸᱫᱟ ᱵᱟᱹᱦᱩ, ᱪᱤᱠᱟ ᱵᱟᱲᱟᱭ ᱠᱟᱱᱟ ᱵᱮᱱ? ᱦᱚᱦᱚ ᱟᱠᱟᱫ ᱞᱮᱭᱟ ᱵᱮᱱ ᱟᱨ ᱠᱟᱹᱴᱤᱡ ᱵᱮᱱ ᱦᱟᱱᱛᱮ ᱱᱟᱛᱮ ᱵᱟᱲᱟᱭ ᱠᱟᱱᱟ, ᱵᱟᱵᱮᱱ ᱫᱩᱲᱩᱵ ᱛᱷᱤᱨᱚᱜ ᱠᱟᱱᱟ, ᱟᱵᱮᱱ ᱫᱚ ᱪᱮᱫ ᱞᱟᱹᱜᱤᱫ ᱵᱮᱱ ᱚᱱᱠᱟ ᱵᱟᱲᱟᱭ ᱠᱟᱱᱟ? ᱫᱩᱲᱩᱵ ᱵᱮᱱ, ᱱᱚᱜᱼᱚᱭ ᱞᱮ ᱦᱮᱡ ᱵᱟᱲᱟᱭᱮᱱᱟᱞᱮ, ᱫᱩᱲᱩᱵ ᱮᱱᱟᱞᱮ, ᱟᱫᱚ ᱟᱵᱮᱱ ᱫᱚ ᱪᱮᱫᱟᱜ ᱵᱟᱵᱮᱱ ᱫᱩᱲᱩᱵ ᱠᱟᱱᱟ? ᱦᱮᱸ, ᱦᱮᱸ, ᱫᱩᱲᱩᱵ ᱠᱟᱱᱟᱞᱤᱧ, ᱦᱮᱸ, ᱫᱩᱲᱩᱵ ᱠᱟᱱᱟᱞᱤᱧ᱾ ᱚᱱᱠᱟ ᱫᱚ ᱵᱟᱝ, ᱫᱩᱲᱩᱵ ᱵᱮᱱ᱾ ᱦᱮᱸ ᱵᱟ, ᱦᱮᱸ ᱵᱟ, ᱦᱮᱸ ᱵᱟ, ᱛᱩᱨᱟᱹᱛ, ᱦᱮᱸ, ᱱᱤᱛ ᱜᱮ, ᱱᱤᱛ ᱜᱮ, ᱦᱮᱸ, ᱦᱮᱸ, ᱦᱤᱡᱩᱜ ᱠᱟᱱᱟ᱾ ᱟᱨ ᱩᱱᱤ ᱫᱚ ᱮᱠᱟᱞ ᱛᱮ ᱵᱟᱹᱴᱤ ᱠᱚ ᱟᱹᱛᱠᱤᱨ ᱤᱫᱤᱭᱮᱫᱟ, ᱚᱰᱚᱝ ᱫᱟᱭ, ᱟᱫᱮᱨ ᱫᱟᱭ, ᱢᱟᱸᱡᱟᱣ ᱫᱟᱭ, ᱪᱤᱠᱟᱭᱫᱟ ᱚᱱᱟ ᱠᱚ᱾ ᱟᱫᱚ ᱫᱩᱨᱮ ᱪᱮᱫ ᱠᱚᱵᱮᱱ ᱥᱟᱵ ᱵᱟᱲᱟᱭᱮᱫᱟ, ᱚᱱᱟ ᱠᱚᱫᱚ ᱫᱩᱲᱩᱵ ᱞᱮᱱ ᱵᱮᱱ ᱥᱮ᱾ ᱵᱟᱝ, ᱵᱟᱝ, ᱦᱤᱡᱩᱜ ᱠᱟᱱᱟᱞᱤᱧ, ᱫᱩᱲᱩᱵ ᱠᱟᱱᱟᱞᱤᱧ᱾ ᱦᱮᱸᱫᱟ ᱵᱟᱹᱵᱩ, ᱢᱟ ᱛᱚᱵᱮ ᱞᱮ ᱪᱟᱞᱟᱜ᱾ ᱠᱟᱹᱢᱤ ᱯᱟᱹᱨᱥᱟᱹᱛ ᱞᱮᱱ ᱵᱮᱱ, ᱟᱫᱚ ᱞᱮ ᱦᱤᱡᱩᱜᱼᱟ ᱱᱟᱦᱟᱜ᱾ ᱵᱟᱝ, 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 ᱦᱟᱯᱮ, ᱦᱟᱯᱮ ᱫᱚ ᱵᱟᱝ᱾ ᱟᱞᱮ ᱠᱟᱢ ᱪᱷᱟᱹᱲ ᱠᱟᱛᱮ ᱞᱮ ᱦᱮᱡ ᱟᱠᱟᱱᱟ᱾ ᱟᱨ ᱟᱵᱮᱱ ᱫᱚᱵᱮᱱ ᱠᱟᱹᱢᱤ ᱡᱚᱝ ᱠᱟᱱᱟ᱾ ᱟᱞᱮ ᱦᱚᱸ ᱱᱚᱝᱠᱟ ᱜᱮ ᱵᱟᱞᱮ ᱠᱟᱹᱢᱤ ᱵᱟᱲᱟ ᱠᱮᱭᱟ? ᱛᱚᱵᱮ ᱵᱟᱝ ᱵᱟ, ᱛᱷᱚᱲᱟ ᱚᱱᱟ ᱨᱚᱠᱚᱡ ᱫᱟᱜ ᱞᱤᱧ᱾ ᱦᱚᱸ, ᱦᱚᱸ, ᱚᱱᱟ ᱫᱚ ᱪᱟᱞᱟᱜ ᱠᱟᱱᱟᱞᱮ᱾ ᱟᱵᱮᱱ ᱫᱚ ᱨᱚᱠᱚᱡ ᱫᱟᱜ ᱜᱮ ᱥᱮᱸᱫᱽᱨᱟ ᱵᱟᱲᱟᱭ ᱵᱮᱱ, ᱚᱱᱟ ᱜᱮ ᱧᱟᱢ ᱵᱟᱲᱟᱭ ᱵᱮᱱ᱾ ᱟᱹᱞᱤᱧ ᱪᱮᱫ ᱞᱟᱹᱜᱤᱫ ᱨᱚᱠᱚᱡ ᱫᱟᱜ ᱫᱚ? ᱟᱞᱮ ᱫᱚ ᱚᱱᱟ ᱞᱟᱹᱜᱤᱫ ᱵᱮᱱ ᱦᱚᱦᱚ ᱟᱠᱟᱫ ᱞᱮᱭᱟ? ᱪᱮᱫ ᱠᱟᱱᱟ ᱚᱸᱰᱮ ᱫᱚ? ᱵᱟᱯᱞᱟᱜ ᱠᱟᱱᱟ ᱥᱮ ᱵᱮᱱ ᱵᱷᱟᱸᱰᱟᱱᱚᱜ ᱠᱟᱱᱟ? ᱥᱮ ᱪᱮᱫ ᱵᱮᱱ ᱪᱤᱠᱟᱹ ᱟᱠᱟᱫᱟ ᱚᱱᱟ ᱤᱭᱟᱹᱛᱮ ᱱᱚᱣᱟ ᱫᱚ ᱵᱮᱱ ᱱᱚᱝᱠᱟ ᱵᱟᱲᱟᱭᱮᱫᱟ? ᱵᱟᱝ, ᱮᱱᱛᱮᱫ, ᱚᱱᱮ ᱠᱚ ᱢᱮᱱᱟ, ᱫᱟᱜ ᱛᱮᱛᱟᱝ᱾ ᱟᱞᱮ ᱫᱚ ᱫᱟᱜ ᱛᱮᱛᱟᱝ ᱠᱟᱜ ᱞᱮᱭᱟ, ᱚᱱᱟ ᱛᱮᱵᱮᱱ ᱦᱚᱦᱚ ᱟᱹᱜᱩ ᱠᱟᱜ ᱞᱮᱭᱟ, ᱟᱵᱮᱱ ᱪᱤᱠᱟᱹ ᱛᱮᱵᱮᱱ ᱵᱟᱲᱟᱭ ᱠᱮᱫᱟ ᱟᱞᱮ ᱫᱚ ᱫᱟᱜ ᱛᱮᱛᱟᱝ ᱠᱟᱜ ᱞᱮᱭᱟ? ᱱᱚᱝᱠᱟ ᱫᱚ ᱵᱟᱝ ᱠᱟᱱᱟ, ᱟᱹᱞᱤᱧ ᱫᱚ ᱵᱟᱹᱞᱤᱧ ᱠᱩᱥᱤᱜ ᱠᱟᱱᱟ, ᱢᱮᱱ ᱪᱟᱞᱟᱜ ᱠᱟᱱᱟᱞᱤᱧ ᱛᱚᱵᱮ᱾ ᱵᱟᱹᱞᱤᱧ ᱠᱩᱥᱤᱜ ᱠᱟᱱᱟ ᱱᱚᱝᱠᱟ ᱫᱚ᱾ ᱛᱚᱵᱮ, ᱟᱪᱪᱷᱟ, ᱮᱠᱫᱚᱢ ᱫᱩᱲᱩᱵ ᱞᱮᱱ ᱵᱮᱱ, ᱟᱨ ᱵᱟᱠᱷᱟᱡ ᱫᱚᱞᱮ ᱪᱟᱞᱟᱜ᱾ ᱟᱞᱮ ᱫᱚ ᱱᱚᱣᱟ ᱞᱟᱹᱜᱤᱫ ᱞᱮ ᱦᱮᱡ ᱠᱟᱱᱟ, ᱵᱟᱞᱮ ᱧᱮᱞ ᱠᱟᱣᱱᱟ ᱚᱱᱟ᱾ ᱟᱵᱮᱱᱟᱜ ᱪᱮᱫ ᱠᱟᱱ ᱛᱟᱵᱮᱱᱟ ᱫᱩᱠ ᱯᱟᱹᱦᱞᱤ, ᱚᱱᱟ ᱞᱟᱹᱭ ᱵᱮᱱ᱾ ᱛᱚᱵᱮ ᱱᱚᱜᱼᱚᱭ ᱱᱚᱝᱠᱟ ᱥᱚᱢᱟᱡᱟᱱ ᱦᱚᱲ ᱩᱱᱤ ᱨᱚᱲ ᱠᱮᱫᱟ, ᱟᱫᱚᱭ ᱢᱮᱱᱫᱟ, "ᱤᱭᱟᱹ ᱵᱟ, ᱞᱟᱡᱟᱣ ᱜᱮᱞᱤᱧ ᱟᱹᱭᱠᱟᱹᱣᱟ᱾" ᱪᱮᱫ ᱵᱮᱱ ᱞᱟᱡᱟᱜ ᱠᱟᱱᱟ? ᱪᱮᱫ ᱵᱮᱱ ᱞᱟᱡᱟᱜ ᱠᱟᱱᱟ? ᱮᱠᱮᱱ ᱵᱟᱵᱟ ᱛᱟᱞᱮ ᱠᱟᱱᱟᱞᱮ, ᱟᱫᱚ ᱵᱟᱝ ᱵᱟᱝ, ᱠᱟᱛᱷᱟ ᱫᱚ ᱠᱟᱛᱷᱟ ᱠᱟᱱ ᱜᱮᱭᱟ ᱮᱱᱛᱮ, ᱟᱫᱚ ᱮᱱᱛᱮ ᱚᱱᱮ ᱞᱤᱧ ᱦᱚᱦᱚ ᱵᱟᱲᱟᱣᱟᱫ ᱯᱮᱭᱟ ᱮᱱᱛᱮ, ᱟᱫᱚ ᱢᱟ ᱮᱱᱛᱮ ᱞᱟᱡᱟ ᱯᱟᱲᱟ ᱱᱚᱜᱼᱚᱭ ᱥᱩᱠᱟᱹ ᱥᱩᱠᱤ, ᱚᱱᱟ ᱞᱟᱹᱜᱤᱫ ᱫᱚ ᱵᱟᱝ ᱠᱟᱱᱟ, ᱥᱚᱢᱟᱡᱽ ᱞᱟᱹᱜᱤᱫ ᱞᱮ ᱦᱮᱡ ᱟᱠᱟᱱᱟ᱾ ᱟᱫᱚ ᱱᱚᱜᱼᱚ ᱱᱟ ᱠᱚ ᱢᱮᱛᱟᱜ ᱠᱟᱱᱟ ᱥᱚᱢᱟᱡᱽ᱾ ᱟᱫᱚ ᱩᱱᱤ ᱚᱱᱟᱭ ᱮᱢᱚᱜ ᱠᱟᱱ ᱛᱟᱦᱮᱸᱫ, ᱛᱚ ᱟᱫᱮᱨ ᱨᱩᱣᱟᱹᱲ ᱵᱮᱱ ᱛᱚᱵᱮ ᱞᱮ ᱜᱟᱞᱢᱟᱨᱟᱣ᱾ ᱟᱹᱜᱩ ᱞᱮᱫᱟᱭ ᱩᱱᱤ ᱢᱤᱫ ᱵᱚᱛᱚᱨ, ᱫᱩᱞ ᱟᱠᱚᱭ ᱜᱚᱴᱟᱭᱮᱫ ᱛᱟᱦᱮᱸᱫ᱾ ᱢᱮᱛᱟᱭ ᱠᱟᱱᱟ, "ᱟᱫᱮᱨ ᱨᱩᱣᱟᱹᱲ ᱵᱮᱱ, ᱵᱟᱠᱷᱟᱡ ᱞᱮ ᱪᱟᱞᱟᱜ ᱠᱟᱱᱟ᱾ ᱱᱚᱣᱟ ᱧᱮᱞ ᱦᱚᱪᱚ ᱞᱟᱹᱜᱤᱫ ᱵᱮᱱ ᱟᱹᱜᱩ ᱠᱟᱫᱟ? ᱰᱤᱰᱷᱤ ᱯᱟᱹᱨᱣᱟᱹ ᱵᱟᱞᱟ ᱠᱟᱱᱟ ᱵᱮᱱ?" ᱱᱚᱝᱠᱟᱭ ᱫᱷᱚᱢᱠᱟᱣ ᱠᱮᱫᱮᱭᱟ᱾ ᱛᱚ ᱮᱠᱫᱚᱢ ᱚᱱᱟ ᱚᱪᱚᱜ ᱢᱮ, ᱚᱸᱰᱮ ᱠᱷᱚᱱ ᱚᱪᱚᱜ ᱪᱟᱵᱟᱭ ᱢᱮ ᱚᱸᱰᱮ ᱠᱷᱚᱱ᱾ ᱛᱚᱵ ᱟᱫᱚ ᱩᱱᱤ ᱟᱫᱮᱨ ᱠᱮᱫᱟᱭ ᱵᱤᱪᱟᱹᱨ᱾ ᱟᱫᱮᱨ ᱠᱮᱫᱟ, "ᱵᱟᱹᱴᱤ ᱦᱚᱯᱚᱱ ᱠᱚ ᱚᱪᱚᱜ ᱪᱟᱵᱟᱭ ᱢᱮ᱾" ᱛᱚᱵ ᱟᱫᱚᱭ ᱠᱩᱞᱤ ᱠᱮᱫᱮᱭᱟ, "ᱞᱟᱹᱭ ᱵᱮᱱ ᱪᱮᱫ ᱠᱟᱛᱷᱟ ᱠᱟᱱᱟ? ᱪᱮᱫ ᱞᱟᱹᱜᱤᱫ ᱵᱮᱱ ᱦᱚᱦᱚᱣᱟᱫ ᱞᱤᱧᱟ?" "ᱚ, ᱠᱟᱛᱷᱟᱭ ᱱᱚᱜᱼᱚᱭ ᱟᱹᱞᱤᱧ ᱞᱤᱧ ᱡᱷᱟᱜᱽᱲᱟᱣ ᱠᱟᱱᱟ᱾" "ᱦᱳᱭ, ᱚᱱᱟ ᱜᱮ ᱵᱟᱵᱮᱱ ᱞᱟᱹᱭᱟ? ᱱᱚᱣᱟ ᱦᱟᱱᱟᱴᱟᱜ ᱵᱮᱱ ᱚᱱᱠᱟ ᱠᱟᱜ, ᱵᱟᱵᱮᱱ ᱡᱷᱟᱜᱽᱲᱟ ᱞᱮᱱᱠᱷᱟᱱ ᱱᱚᱝᱠᱟ ᱜᱮᱵᱮᱱ ᱮᱢᱚᱜᱼᱟ ᱛᱚᱵᱮ?" ᱚᱱᱟ ᱠᱟᱛᱷᱟ ᱫᱚ ᱵᱟᱝ᱾ ᱛᱚᱵᱮ ᱟᱫᱚ ᱚᱱᱮ ᱠᱚ ᱞᱟᱹᱭ ᱵᱟᱲᱟ ᱠᱮᱫᱟ, ᱱᱤᱝᱠᱟ ᱠᱟᱱᱟ ᱥᱮ ᱤᱱᱠᱟ ᱠᱟᱱᱟ᱾ ᱟᱫᱚ ᱡᱚ ᱠᱚᱠᱚ ᱵᱤᱪᱟᱹᱨ ᱵᱟᱲᱟ ᱠᱮᱫ, "ᱦᱮᱸ ᱵᱮᱴᱟ, ᱱᱚᱝᱠᱟ ᱠᱟᱱᱟ, ᱤᱭᱟᱹ ᱵᱮᱴᱟ, ᱱᱮᱸᱰᱮ ᱫᱚ ᱟᱢᱮᱢ ᱵᱟᱹᱲᱤᱡ ᱠᱮᱫᱟ, ᱱᱮᱸᱰᱮ ᱫᱚ ᱵᱟᱹᱦᱩ ᱟᱵᱮᱱ ᱵᱮᱱ ᱜᱟᱹᱞᱛᱤ ᱠᱮᱫᱟ᱾ ᱱᱚᱝᱠᱟ ᱮᱱᱛᱮ ᱱᱤᱭᱟᱹᱴᱟᱜ ᱵᱟᱵᱮᱱ ᱦᱩᱫᱤᱥ ᱧᱟᱢ ᱮᱫᱟ, ᱤᱱᱟᱹ ᱤᱭᱟᱹᱛᱮ ᱱᱩᱭᱮ ᱨᱚᱲ ᱠᱮᱫᱟ᱾ ᱟᱨ ᱟᱢ ᱦᱚᱸ ᱵᱟᱹᱵᱩ ᱱᱤᱭᱟᱹ ᱵᱟᱢ ᱦᱩᱫᱤᱥ ᱧᱟᱢ ᱞᱮᱫᱟ, ᱪᱮᱫᱟᱜ ᱮᱢ ᱱᱚᱝᱠᱟ ᱵᱚᱞᱮ? ᱵᱟᱢ ᱦᱩᱫᱤᱥ ᱧᱟᱢ ᱞᱮᱫᱟ, ᱚᱱᱟ ᱨᱮᱜᱮ ᱛᱚ ᱱᱚᱝᱠᱟ ᱠᱟᱱᱟ᱾ ᱚᱱᱟ ᱨᱮᱜᱮ ᱛᱚ ᱵᱟᱹᱦᱩ ᱫᱚ ᱱᱚᱜᱼᱚᱭ ᱞᱟᱹᱭ ᱵᱟᱲᱟ ᱠᱮᱫᱟ, ᱟᱫᱚ ᱱᱤᱛᱚᱜ ᱤᱡᱽᱡᱚᱛ ᱚᱠᱚᱭᱟᱜ ᱪᱟᱞᱟᱣ ᱮᱱᱟ ᱵᱮᱴᱟ? ᱟᱵᱮᱱᱟᱜ ᱠᱟᱱ ᱜᱮᱪᱚ᱾ ᱟᱫᱚ ᱚᱱᱟ ᱤᱭᱟᱹᱛᱮ ᱱᱚᱝᱠᱟ ᱟᱞᱚᱵᱮᱱ ᱠᱟᱹᱢᱤ ᱵᱟᱲᱟᱭᱟ᱾ ᱟᱢ ᱦᱚᱸ ᱱᱚᱸᱰᱮᱢ ᱵᱟᱹᱲᱤᱡ ᱠᱮᱫᱟ, ᱱᱩᱭ ᱦᱚᱸ ᱱᱚᱸᱰᱮ ᱵᱟᱹᱲᱤᱡ ᱠᱮᱫᱟ, ᱱᱚᱝᱠᱟ ᱵᱮᱦᱩᱫᱤᱥ ᱛᱮ ᱟᱞᱚᱵᱮᱱ ᱠᱟᱹᱢᱤ ᱵᱟᱲᱟᱭᱟ᱾ ᱢᱟ ᱟᱨ ᱛᱮᱦᱮᱧ ᱠᱷᱚᱱ ᱫᱚ ᱢᱚᱡᱚᱜ ᱯᱮ, ᱟᱨ ᱱᱚᱝᱠᱟ ᱟᱞᱚᱵᱮᱱ ᱠᱟᱹᱢᱤᱭᱟ᱾ ᱢᱟ ᱠᱟᱛᱷᱟ ᱫᱚ ᱪᱟᱵᱟᱭᱮᱱᱟ, ᱞᱮ ᱪᱟᱞᱟᱜ ᱠᱟᱱᱟ᱾ ᱟᱫᱚ ᱤᱭᱟᱹ ᱵᱟᱝ, ᱢᱟ ᱟᱪᱪᱷᱟ ᱦᱟᱯᱮ ᱮᱱᱛᱮ ᱚᱱᱟ ᱞᱤᱧ ᱟᱹᱜᱩ ᱠᱟᱜ᱾ ᱱᱚᱣᱟ ᱵᱮᱱ ᱚᱱᱠᱟ ᱵᱟᱲᱟᱭ ᱠᱷᱟᱡ ᱟᱞᱮ ᱛᱤᱥ ᱦᱚᱸ ᱵᱟᱞᱮ ᱦᱮᱡ ᱵᱟᱲᱟᱜᱼᱟ᱾ ᱛᱚ ᱦᱚᱸᱜᱼᱚᱭ ᱱᱚᱣᱟ ᱠᱚ ᱢᱮᱛᱟᱜ ᱠᱟᱱᱟ ᱥᱮ᱾ ᱩᱱᱤ ᱫᱚ ᱫᱩᱠ ᱟᱠᱟᱱᱟ ᱟᱨ ᱩᱱ ᱡᱚᱠᱷᱚᱱ ᱮᱢ ᱢᱮᱛᱟᱣᱟᱭ ᱠᱟᱱᱟ ᱵᱚᱞᱮ, ᱩᱱᱤ ᱫᱚ ᱤᱫᱤ ᱪᱟᱞᱟᱣ ᱞᱮᱱᱠᱷᱟᱱ ᱢᱤᱫ ᱫᱚᱢᱮ ᱧᱩ ᱠᱮᱫᱟ, ᱚᱱᱟ ᱫᱚ ᱵᱟᱭ ᱵᱩᱡᱷᱟᱹᱣᱟ᱾ ᱟᱨ ᱢᱤᱫ ᱫᱚᱢ, ᱟᱨ ᱢᱤᱫ ᱫᱚᱢᱮ ᱧᱩᱭᱟ, ᱟᱫᱚ ᱵᱷᱤᱡᱟᱹᱣ ᱧᱚᱜ ᱟᱭᱟ, ᱢᱮᱫ ᱠᱚ ᱟᱱᱛᱷᱩᱞᱩᱜ ᱛᱟᱭᱟ, ᱟᱫᱚ ᱚᱱᱠᱟᱭ, ᱦᱮᱸ, ᱢᱮᱨᱟ ᱵᱟᱝ ᱧᱟᱢᱚᱜ ᱠᱟᱱᱟ᱾ ᱛᱚᱵ ᱩᱛᱟᱹᱨ ᱟᱡ ᱧᱩ ᱥᱟᱲ ᱦᱚᱪᱚᱭᱟᱢ, ᱡᱚᱢ ᱥᱟᱲ ᱦᱚᱪᱚᱭᱟᱢ, ᱛᱚᱵᱮ ᱟᱨ ᱩᱱᱤ ᱜᱚᱡᱚᱜ ᱠᱟᱱᱟᱭ ᱯᱟᱥᱮᱡ᱾ ᱟᱫᱚ ᱩᱱᱤ ᱫᱚ ᱤᱧ ᱫᱚ ᱟᱡ ᱤᱧ ᱡᱚᱢ ᱦᱚᱪᱚᱭᱟ ᱥᱮ ᱤᱧᱟᱹᱜ ᱫᱟᱜ ᱪᱩᱰᱩᱨ ᱤᱧᱟᱹᱜ ᱢᱚᱪᱟᱨᱮ? ᱦᱚᱦᱚ ᱟᱠᱟᱫᱟᱹᱧ ᱪᱮᱫ ᱞᱟᱹᱜᱤᱫ? ᱠᱟᱹᱣᱢᱟᱹᱣ ᱠᱮᱫᱟᱭ, ᱩᱱᱤ ᱫᱚ ᱦᱚᱦᱚ ᱠᱮᱫ ᱠᱷᱟᱱ ᱫᱚ, ᱩᱱᱤ ᱫᱚ ᱚᱱᱟ ᱫᱚ ᱡᱚᱢ ᱛᱟᱭ ᱨᱮᱱᱟᱜ ᱚᱸᱰᱮ ᱫᱚ ᱵᱟᱝ ᱠᱟᱱᱟ᱾ ᱥᱚᱢᱟᱡᱽ ᱢᱮᱱᱟᱜ ᱛᱟᱢ ᱠᱷᱟᱱ, ᱚᱱᱟ ᱡᱚᱢ ᱞᱟᱞᱚᱪ ᱫᱚ ᱪᱤᱠᱟ ᱞᱟᱹᱜᱤᱫ ᱪᱟᱞᱟᱣ ᱠᱟᱱᱟ? ᱟᱢ ᱫᱚ ᱡᱚᱢ ᱞᱟᱹᱜᱤᱫ ᱦᱚᱦᱚ ᱟᱠᱟᱫ ᱢᱮᱭᱟ, ᱟᱨ ᱡᱚᱢ ᱟᱥᱨᱟ ᱛᱮ ᱛᱮᱭᱟᱜ ᱮᱢ ᱪᱟᱞᱟᱣ ᱠᱟᱱᱟ᱾ ᱱᱚᱣᱟ ᱠᱚ ᱢᱮᱛᱟᱜ ᱠᱟᱱᱟ ᱥᱚᱢᱟᱡᱽ ᱫᱚ, ᱱᱚᱣᱟ ᱟᱥᱞᱤ ᱥᱚᱢᱟᱡᱽ ᱠᱟᱱᱟ᱾ ᱟᱫᱚ ᱛᱚ, ᱱᱚᱣᱟ ᱦᱟᱸᱜ ᱵᱟᱲᱟᱭ ᱱᱟ ᱵᱟ, ᱡᱟᱦᱟᱸ ᱟᱞᱟᱝ ᱞᱟᱝ ᱜᱟᱞᱢᱟᱨᱟᱣ ᱠᱟᱛᱮ ᱥᱚᱢᱟᱡᱽ ᱵᱟᱨᱮᱛᱮ, ᱥᱚᱢᱟᱡᱽ ᱫᱚ ᱚᱱᱟ ᱦᱩᱭᱩᱜ ᱠᱟᱱᱟ ᱡᱟᱦᱟᱸ ᱫᱚ ᱢᱤᱫᱴᱮᱱ, ᱡᱟᱦᱟᱸ ᱥᱚᱢᱟᱡᱽ ᱜᱮ ᱦᱩᱭᱩᱜ, ᱦᱮᱸ᱾ ᱪᱟᱦᱮ ᱫᱚ ᱢᱤᱫᱴᱮᱱ ᱥᱟᱢᱩᱝ ᱨᱮ, ᱦᱮᱸ᱾ ᱵᱷᱟᱹᱞᱟᱹᱭ᱾ ᱢᱤᱫᱴᱮᱱ ᱥᱟᱢᱩᱝ ᱨᱮ ᱵᱷᱟᱹᱞᱟᱹᱭ ᱠᱟᱹᱢᱤ ᱨᱮ ᱡᱟᱦᱟᱸ ᱵᱟᱨᱟᱵᱟᱨᱤ ᱛᱮᱠᱚ ᱪᱟᱞᱟᱜᱼᱟ, ᱟᱨ ᱦᱮᱸ᱾ ᱡᱟᱦᱟᱸ ᱚᱱᱮᱥ ᱵᱮᱥᱚᱜ ᱠᱷᱟᱡ ᱚᱱᱟ ᱠᱚ ᱟᱨᱦᱚᱸ ᱠᱚ ᱥᱟᱢᱩᱝ, ᱦᱮᱸ᱾ ᱱᱚᱣᱟ ᱜᱮ ᱵᱟᱲᱟᱭᱮᱱᱟ ᱵᱚᱞᱮ ᱥᱚᱢᱟᱡᱽ ᱫᱚ ᱱᱚᱣᱟ ᱠᱚ ᱦᱳᱭ, ᱦᱳᱭ, ᱢᱮᱛᱟᱜ ᱠᱟᱱᱟ᱾ ᱥᱚᱢᱟᱡᱽ ᱫᱚᱠᱚ ᱥᱟᱢᱩᱝᱟ᱾ ᱥᱟᱢᱩᱝᱟ, ᱦᱮᱸ, ᱦᱮᱸ᱾ ᱱᱚᱣᱟ ᱵᱟᱲᱟᱭᱮᱱᱟ, ᱦᱮᱸ᱾ ᱥᱚᱢᱟᱡᱽ ᱨᱮᱭᱟᱜ ᱦᱚᱸ ᱵᱟᱲᱟᱭᱮᱱᱟ᱾ ᱦᱮᱸ᱾ ᱛᱚ ᱟᱜᱽᱞᱟ ᱥᱟᱣᱟᱞ ᱫᱚ ᱦᱟᱸᱜ ᱱᱚᱣᱟ ᱛᱟᱦᱮᱱ ᱠᱟᱱᱟ, ᱡᱟᱦᱟᱸ ᱫᱚ ᱱᱤᱛᱚᱜ ᱟᱢ ᱦᱚᱸᱢ ᱞᱟᱹᱭ ᱠᱮᱫ ᱜᱮᱭᱟ, ᱡᱮᱥᱮ ᱦᱤᱱᱫᱩ ᱥᱚᱢᱟᱡᱽ, ᱫᱤᱠᱩ ᱥᱚᱢᱟᱡᱽ ᱥᱮ ᱦᱚᱲ ᱥᱚᱢᱟᱡᱽ, ᱱᱚᱣᱟ ᱠᱚ ᱟᱹᱰᱤ ᱩᱛᱟᱹᱨ ᱯᱟᱹᱲᱤᱭᱟ ᱥᱚᱢᱟᱡᱽ, ᱱᱚᱣᱟ ᱠᱚᱢ ᱞᱟᱹᱭ ᱠᱮᱜᱼᱟ᱾ ᱟᱫᱚ ᱱᱚᱝᱠᱟ ᱞᱮᱠᱟ ᱜᱮ ᱱᱟᱦᱟᱜ ᱱᱤᱛᱚᱜ ᱡᱟᱦᱟᱸ ᱠᱚ ᱦᱚᱲ ᱠᱚ ᱢᱮᱱ ᱵᱟᱲᱟᱭᱮᱫᱟ ᱢᱤᱫᱴᱮᱡ ᱟᱵᱚᱣᱟᱜ ᱥᱟᱱᱛᱷᱟᱞ ᱥᱚᱢᱟᱡᱽ᱾ ᱟᱫᱚ ᱥᱟᱱᱛᱷᱟᱞ ᱥᱚᱢᱟᱡᱽ, ᱟᱹᱰᱤ ᱩᱛᱟᱹᱨ ᱦᱚᱲ ᱱᱚᱝᱠᱟ ᱠᱚ ᱢᱮᱱᱟ ᱵᱚᱞᱮ ᱟᱹᱰᱤ ᱛᱟᱭᱚᱢ ᱟᱠᱟᱱ ᱛᱟᱵᱚᱱᱟ ᱟᱵᱚᱣᱟᱜ ᱥᱟᱱᱛᱷᱟᱞ ᱥᱚᱢᱟᱡᱽ᱾ ᱟᱨ ᱡᱚᱛᱚ ᱦᱚᱲᱟᱜ ᱥᱚᱢᱟᱡᱽ ᱠᱷᱚᱡ ᱟᱵᱚ ᱥᱟᱱᱛᱟᱲ ᱥᱚᱢᱟᱡᱽ ᱟᱹᱰᱤ ᱛᱟᱭᱚᱢ ᱨᱮᱜᱮ ᱢᱮᱱᱟᱜ ᱛᱟᱵᱚᱱᱟ, ᱟᱹᱰᱤ ᱟᱸᱴ ᱞᱟᱛᱟᱨ ᱟᱠᱟᱱ ᱛᱟᱵᱚᱱᱟ᱾ ᱟᱫᱚ ᱟᱢ ᱫᱚ ᱱᱟᱦᱟᱜ ᱟᱵᱚᱣᱟᱜ ᱥᱚᱢᱟᱡᱽ, ᱱᱚᱣᱟ ᱥᱟᱱᱛᱟᱲ ᱥᱚᱢᱟᱡᱽ ᱪᱮᱫ ᱞᱮᱠᱟᱢ ᱧᱮᱞ ᱮᱫᱟ? ᱥᱟᱹᱨᱤᱜᱮ ᱛᱟᱭᱚᱢ ᱟᱠᱟᱱ ᱛᱟᱵᱚᱱᱟ ᱥᱮ ᱚᱠᱟ ᱞᱮᱠᱟᱢ ᱧᱮᱞ ᱮᱫᱟ? ᱚ, ᱥᱟᱱᱛᱟᱲ ᱥᱚᱢᱟᱡᱽ᱾ ᱥᱟᱱᱛᱟᱲ ᱥᱚᱢᱟᱡᱽ ᱢᱟ ᱮᱱᱛᱮᱫ ᱛᱟᱭᱱᱚᱢ ᱠᱷᱚᱡ ᱦᱚᱸ ᱛᱟᱭᱱᱚᱢ᱾ ᱚᱠᱟ ᱠᱚ ᱢᱮᱛᱟᱜ ᱛᱟᱭᱱᱚᱢ, ᱚᱱᱟ ᱠᱷᱚᱱ ᱦᱚᱸ ᱛᱟᱭᱱᱚᱢ᱾ ᱟᱨ ᱚᱠᱟ ᱠᱚ ᱢᱮᱛᱟᱜ ᱠᱟᱱ ᱞᱟᱛᱟᱨ, ᱚᱱᱟ ᱞᱟᱛᱟᱨ ᱠᱷᱚᱱ ᱦᱚᱸ ᱞᱟᱛᱟᱨ᱾ ᱥᱟᱱᱛᱟᱲ ᱥᱚᱢᱟᱡᱽ ᱱᱤᱛᱚᱝ ᱫᱚ ᱚᱠᱟ ᱴᱷᱮᱡ ᱦᱚᱸ ᱵᱟᱝ᱾ ᱥᱚᱢᱟᱡᱽ ᱜᱮᱪᱚ ᱵᱟᱹᱱᱩᱜ, ᱚᱱᱟ ᱨᱮᱭᱟᱜ ᱱᱟᱢᱩᱱᱟ ᱤᱱᱠᱟᱱᱟᱜ ᱠᱚ ᱢᱮᱱᱟ, ᱮᱱᱛᱮ ᱚᱱᱟ ᱵᱟᱥ ᱛᱮᱫ ᱦᱚᱸ ᱪᱟᱵᱟ᱾ ᱟᱨ ᱠᱷᱟᱹᱞᱤ ᱦᱚᱲ ᱵᱚᱱ ᱩᱫᱩᱜᱚᱜ ᱠᱟᱱᱟ ᱮᱴᱟᱜᱟᱜ ᱵᱚᱱ᱾ ᱥᱟᱱᱛᱟᱲ ᱥᱚᱢᱟᱡᱽ ᱢᱮᱱ ᱠᱟᱛᱮ ᱮᱴᱟᱜᱟᱜ ᱵᱚᱱ ᱠᱟᱱᱟ᱾ ᱟᱵᱚᱣᱟᱜ ᱥᱟᱱᱛᱟᱲ ᱥᱚᱢᱟᱡᱽ ᱫᱚ ᱵᱟᱹᱱᱩᱜᱼᱟ᱾ ᱥᱟᱱᱛᱟᱲ ᱥᱚᱢᱟᱡᱽ ᱢᱟ ᱦᱚᱲ ᱢᱟᱠᱚ ᱧᱩᱛᱩᱢ ᱟᱠᱟᱫ, ᱡᱟᱦᱟᱸᱭ ᱦᱚᱲ ᱵᱚᱞᱮ ᱢᱟᱱᱮ ᱨᱟᱢ ᱫᱚ ᱵᱟᱹᱱᱩᱭᱟ, ᱟᱫᱚ ᱚᱠᱚᱭ ᱨᱮᱱ ᱪᱚ ᱨᱟᱢ ᱠᱚ ᱧᱩᱛᱩᱢ ᱟᱠᱟᱫᱮᱭᱟ ᱜᱤᱫᱽᱨᱟᱹ, ᱟᱫᱚ ᱠᱚ ᱢᱮᱱᱫᱟ ᱩᱱᱤ ᱠᱟᱱᱟᱭ ᱨᱟᱢ᱾ ᱢᱮᱱᱠᱷᱟᱱ ᱟᱥᱞᱤ ᱨᱟᱢ ᱚᱠᱚᱭ ᱠᱟᱱ ᱩᱱᱤ ᱫᱚ ᱵᱟᱹᱱᱩᱜ᱾ ᱚᱱᱠᱟ ᱜᱮ ᱱᱤᱛ ᱦᱚᱸ ᱥᱚᱢᱟᱡᱽ ᱚᱠᱟ ᱠᱟᱱ ᱚᱱᱟ ᱫᱚ ᱵᱟᱹᱱᱩᱜ᱾ ᱥᱚᱢᱟᱡᱽ ᱢᱟ ᱱᱤᱛᱚᱜ ᱢᱟ ᱚᱱᱮ ᱯᱩᱡᱟᱹ ᱯᱟᱴ ᱨᱮᱜᱮ ᱥᱚᱢᱟᱡᱽ, ᱮᱱᱮᱡ ᱥᱮᱨᱮᱧ ᱨᱮᱜᱮ ᱥᱚᱢᱟᱡᱽ ᱢᱟᱠᱚ ᱢᱮᱛᱟᱜ᱾ ᱞᱮᱠᱤᱱ ᱮᱱᱮᱡ ᱥᱮᱨᱮᱧ ᱫᱚ ᱥᱚᱢᱟᱡᱽ ᱜᱮ ᱵᱟᱝ᱾ ᱚᱱᱟ ᱵᱟᱢ ᱮᱱᱮᱡ ᱞᱮᱱᱠᱷᱟᱱ ᱱᱚᱣᱟ ᱫᱚ ᱥᱟᱱᱛᱟᱲ ᱥᱚᱢᱟᱡᱽ ᱵᱟᱹᱲᱤᱡᱚᱜᱼᱟ, ᱚᱱᱠᱟᱱ ᱠᱟᱛᱷᱟ ᱢᱟ ᱵᱟᱝ ᱠᱟᱱᱟ᱾ ᱥᱮ ᱚᱱᱟᱨᱮ ᱟᱢ ᱵᱟᱢ ᱯᱩᱡᱟᱹ ᱯᱟᱴ ᱟᱠᱟᱫ ᱥᱮ ᱵᱟᱢ ᱦᱟᱺᱰᱤᱢ ᱧᱩ ᱟᱠᱟᱫ ᱛᱮ ᱚᱱᱟ ᱥᱟᱱᱛᱟᱲ ᱥᱚᱢᱟᱡᱽ ᱵᱟᱹᱱᱩᱜᱼᱟ, ᱪᱟᱵᱟᱭᱮᱱᱟ᱾ ᱦᱟᱺᱰᱤ ᱵᱟᱢ ᱧᱩ ᱞᱮᱠᱷᱟᱡ ᱵᱚᱞᱮ ᱥᱚᱢᱟᱡᱽ ᱪᱟᱵᱟᱭᱮᱱᱟ, ᱡᱤᱞ ᱵᱟᱢ ᱡᱚᱢ ᱞᱮᱠᱷᱟᱡ ᱥᱚᱢᱟᱡᱽ ᱪᱟᱵᱟᱭᱮᱱᱟ, ᱱᱚᱣᱟ ᱠᱟᱛᱷᱟ ᱢᱟ ᱠᱟᱱ ᱜᱮ ᱵᱟᱝ ᱠᱟᱱ᱾ ᱟᱨ ᱦᱚᱲ ᱢᱟ ᱚᱱᱟ ᱠᱚ ᱯᱟᱹᱛᱭᱟᱹᱣ ᱠᱟᱱ ᱰᱷᱮᱨ ᱦᱚᱲ ᱢᱟ᱾ ᱟᱫᱚ ᱤᱧ ᱢᱟ ᱮᱱᱛᱮ ᱪᱮᱫ ᱤᱧ ᱨᱚᱲᱟ ᱮᱱᱛᱮ? ᱤᱧ ᱫᱚ ᱮᱱᱛᱮ ᱵᱟᱹᱧ ᱯᱟᱹᱛᱭᱟᱹᱣᱟᱜ ᱠᱟᱱᱟ ᱮᱱᱛᱮ, ᱯᱟᱹᱛᱭᱟᱹᱣ ᱫᱚ ᱤᱧ ᱫᱚ᱾ ᱟᱫᱚ ᱚᱱᱟ ᱞᱮᱠᱟᱛᱮ ᱚᱱᱟ ᱫᱚ ᱵᱟᱝ ᱠᱟᱱᱟ᱾ ᱥᱟᱱᱛᱟᱲ ᱥᱚᱢᱟᱡᱽ ᱫᱚ ᱵᱚᱞᱮ ᱟᱵᱚ ᱪᱮᱫ ᱞᱮᱠᱟᱛᱮ ᱢᱚᱡᱽ ᱵᱚᱱ ᱛᱟᱦᱮᱱᱟ, ᱚᱱᱮ ᱱᱤᱛ ᱤᱧ ᱨᱚᱲ ᱠᱮᱫ, ᱵᱟᱨ ᱦᱚᱲ ᱠᱤᱱ ᱞᱟᱹᱲᱦᱟᱹᱭ ᱡᱷᱟᱜᱽᱲᱟᱭᱮᱱᱟ, ᱦᱚᱲ ᱢᱟ ᱠᱩᱥᱤ ᱠᱩᱥᱤ ᱛᱮ ᱜᱩᱲᱫᱟᱹᱣ ᱜᱩᱲᱫᱟᱹᱣ ᱛᱮ ᱪᱟᱞᱟᱜ ᱠᱟᱱ ᱜᱮᱭᱟ᱾ ᱩᱱᱠᱤᱱ ᱠᱤᱱ ᱞᱟᱹᱲᱦᱟᱹᱭᱮᱱ, ᱟᱛᱳ ᱦᱚᱲ ᱢᱟᱠᱚ ᱠᱩᱥᱤᱜ ᱠᱟᱱ, ᱧᱩ ᱧᱟᱢᱚᱜ ᱟᱭᱟ, ᱡᱚᱢ ᱧᱟᱢᱚᱜ ᱟᱭᱟ᱾ ᱟᱫᱚ ᱚᱠᱚ ᱨᱮᱦᱚᱸ ᱥᱟᱢᱟᱡᱽ ᱦᱚᱲᱮ ᱞᱟᱹᱲᱦᱟᱹᱭ ᱠᱟᱱᱟ, ᱩᱱᱤ ᱫᱚ ᱡᱚᱢᱮ ᱢᱮᱱᱫᱟ, ᱮᱠᱟᱞ ᱡᱚᱢᱤᱧ ᱧᱟᱢ᱾ ᱚᱠᱚᱭ ᱨᱩᱣᱟᱹᱜ ᱠᱟᱱᱟ, ᱦᱟᱹᱥᱩᱜ ᱠᱟᱱᱟ, ᱤᱧ ᱫᱚ ᱮᱠᱟᱞ ᱡᱚᱢᱤᱧ ᱧᱟᱢ᱾ ᱟᱫᱚ ᱱᱚᱣᱟ ᱫᱚ ᱥᱚᱢᱟᱡᱽ ᱠᱟᱱᱟ? ᱵᱷᱟᱵᱽᱱᱟ ᱟᱠᱚ᱾ ᱚᱸᱰᱮ ᱫᱚ ᱟᱵᱚ ᱵᱚᱱ ᱤᱫᱤᱭᱟ, ᱢᱤᱢᱤᱫ ᱵᱟᱨ ᱦᱚᱲ ᱠᱤᱱ ᱡᱷᱟᱜᱽᱲᱟᱭᱮᱱᱟ ᱠᱤᱱ, ᱞᱟᱹᱲᱦᱟᱹᱭᱮᱱᱟ ᱠᱤᱱ, ᱮᱱᱟᱝ ᱠᱷᱚᱱ ᱠᱤᱱ ᱡᱚᱢ ᱟᱠᱟᱫᱼᱟ ᱥᱮ ᱵᱟᱝ, ᱫᱮᱞᱟ ᱡᱚᱢᱟᱜ ᱵᱚᱱ ᱮᱢᱟᱣ ᱠᱤᱱᱟ᱾ ᱥᱮ ᱡᱚᱢ ᱞᱮᱵᱮᱱ, ᱩᱱᱤ ᱦᱚᱦᱚᱭ ᱪᱟᱞᱟᱣ ᱟᱠᱟᱱ ᱠᱷᱟᱡ, ᱡᱷᱟᱜᱽᱲᱟᱣ ᱟᱠᱟᱱ ᱞᱤᱧ, ᱞᱟᱹᱲᱦᱟᱹᱭ ᱠᱟᱱ ᱞᱤᱧ, ᱤᱥ ᱛᱚᱵᱮ ᱫᱟᱠᱟ ᱫᱚᱵᱮᱱ ᱡᱚᱢ ᱟᱠᱟᱫᱼᱟ ᱥᱮ ᱵᱟᱝ, ᱱᱚᱜᱼᱚᱭ ᱡᱚᱢ ᱞᱮᱵᱮᱱ᱾ ᱩᱱᱤ ᱫᱚ ᱡᱚᱢ ᱮᱢᱟᱣᱟᱭ ᱢᱮ᱾ ᱢᱮᱱᱫᱟ, ᱛᱚᱵᱮ ᱟᱵᱮᱱ ᱵᱮᱱ ᱡᱷᱟᱜᱽᱲᱟᱭᱮᱱᱟ, ᱢᱟᱥᱮ ᱪᱤᱱᱛᱟᱹ ᱯᱷᱤᱠᱤᱨ ᱛᱮᱢ ᱡᱚᱢ ᱠᱟᱜᱼᱟ ᱥᱮ ᱵᱟᱢ ᱡᱚᱢ ᱠᱟᱜᱼᱟ? ᱢᱟ ᱱᱟᱦᱟᱜ ᱟᱞᱮ ᱢᱮᱱᱟᱜ ᱞᱮᱭᱟ, ᱡᱟᱦᱟᱸ ᱞᱮᱠᱟᱛᱮ ᱠᱩᱥᱤ ᱠᱟᱛᱮ ᱩᱱᱤ ᱫᱚ ᱡᱚᱢ᱾ ᱱᱚᱣᱟ ᱠᱟᱱᱟ ᱥᱚᱢᱟᱡᱽ᱾ ᱟᱫᱚ ᱟᱢ ᱢᱟ ᱩᱱᱤ ᱴᱷᱮᱡ ᱪᱟᱞᱟᱣ ᱠᱟᱛᱮᱢ ᱠᱚᱠᱚᱭ ᱠᱟᱱ, ᱫᱮᱱ ᱱᱤᱱᱟᱹᱜ ᱮᱢ᱾ ᱱᱚᱣᱟ ᱫᱚ ᱥᱚᱢᱟᱡᱽ ᱫᱚ ᱵᱟᱝ᱾ ᱟᱫᱚ ᱚᱱᱟ ᱞᱮᱠᱟᱛᱮ ᱚᱱᱟ ᱥᱚᱢᱟᱡᱽ ᱫᱚ ᱚᱠᱚᱨ ᱛᱚᱵᱮ? ᱥᱚᱢᱟᱡᱽ ᱢᱟ ᱪᱟᱵᱟ ᱜᱮᱪᱚ ᱪᱟᱵᱟ ᱩᱛᱟᱹᱨ ᱟᱠᱟᱱ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱫᱚ ᱚᱱᱟ ᱤᱭᱟᱹᱛᱮ ᱚᱱᱟ ᱫᱚ ᱥᱚᱢᱟᱡᱽ ᱫᱚ ᱥᱟᱹᱨᱤᱭᱟᱜ ᱜᱮ ᱵᱟᱹᱱᱩᱜ ᱛᱟᱵᱚᱱᱟ᱾ ᱟᱨ ᱱᱤᱛᱚᱝ ᱥᱚᱢᱟᱡᱽ ᱠᱟᱱᱟ, ᱟᱵᱚᱨᱮᱱ ᱜᱤᱫᱽᱨᱟᱹ ᱯᱤᱫᱽᱨᱟᱹ ᱢᱮᱱᱟᱜ ᱠᱚᱣᱟ᱾ ᱥᱚᱢᱟᱡᱽ ᱫᱚ ᱱᱚᱣᱟ ᱠᱚ ᱢᱮᱛᱟᱜ ᱠᱟᱱᱟ, ᱟᱛᱳ ᱨᱮ, ᱴᱚᱞᱟ ᱨᱮ ᱡᱟᱦᱟᱸᱭ ᱯᱩᱡᱟᱹ ᱞᱟᱹᱜᱤᱫ ᱵᱷᱮᱡᱟ ᱵᱟᱭ ᱮᱢ ᱞᱮᱱ, ᱩᱱᱤ ᱫᱚ ᱰᱟᱸᱰᱚᱢᱮᱢ ᱟᱨ ᱵᱮᱯᱟᱱᱛᱟᱭᱮᱢ᱾ ᱞᱟᱜᱽᱬᱮ ᱮᱱᱮᱡ ᱵᱟᱭ ᱪᱟᱞᱟᱣ ᱞᱮᱱ, ᱩᱱᱤ ᱦᱚᱸ ᱰᱟᱸᱰᱚᱢᱮᱢ᱾ ᱵᱚᱞ ᱜᱟᱛᱮᱜ ᱵᱟᱭ ᱪᱟᱞᱟᱜᱼᱟ, ᱩᱱᱤ ᱰᱟᱸᱰᱚᱢᱮᱢ᱾ ᱱᱚᱝᱠᱟᱱ ᱥᱮᱠᱨᱮᱴᱟᱨᱤ, ᱱᱚᱝᱠᱟᱱ ᱟᱛᱳ ᱨᱮᱱ ᱥᱩᱥᱟᱹᱨᱤᱭᱟᱹ ᱠᱚ ᱛᱤᱸᱜᱩ ᱟᱠᱟᱱᱟ, ᱱᱩᱠᱩ ᱫᱚ ᱥᱚᱢᱟᱡᱽ ᱨᱮᱱ ᱫᱨᱳᱦᱤ ᱠᱟᱱᱟ᱾ ᱢᱚᱡᱽ ᱠᱚᱫᱚ ᱠᱚ ᱵᱟᱝ ᱠᱟᱱᱟ᱾ ᱱᱩᱠᱩ ᱟᱛᱳ ᱨᱮᱱ ᱠᱚ ᱞᱮᱠᱷᱟᱜ ᱠᱟᱱ ᱥᱟᱢᱟᱡᱤᱠ ᱦᱚᱲ, ᱱᱩᱠᱩ ᱫᱚ ᱥᱟᱢᱟᱡᱤᱠ ᱦᱚᱲ ᱫᱚᱠᱚ ᱵᱟᱝ ᱠᱟᱱᱟ, ᱥᱚᱢᱟᱡᱽ ᱨᱮᱱ ᱵᱤᱨᱳᱫᱷᱤ ᱦᱚᱲ ᱠᱟᱱᱟ ᱠᱚ᱾ ᱪᱮᱫᱟᱜ? ᱱᱤᱛᱚᱜ ᱡᱟᱦᱟᱸᱭ ᱨᱮᱱ ᱜᱤᱫᱽᱨᱟᱹ ᱵᱟᱭ ᱪᱟᱞᱟᱜ ᱠᱟᱱᱟ ᱥᱠᱩᱞ, ᱩᱱᱤ ᱢᱤᱫ ᱫᱤᱱ ᱠᱚ ᱰᱟᱸᱰᱚᱢ ᱞᱮᱜᱟᱣ ᱠᱟᱫᱮᱭᱟ? ᱚᱠᱚᱭ ᱦᱚᱸ ᱵᱟᱠᱚ ᱰᱟᱸᱰᱚᱢ ᱫᱮ᱾ ᱟᱨ ᱪᱮᱫᱟᱜ ᱵᱟᱠᱚ ᱰᱟᱸᱰᱚᱢ ᱫᱮ ᱠᱟᱱᱟ? ᱟᱢ ᱨᱮᱱ ᱜᱤᱫᱽᱨᱟᱹ ᱵᱟᱢ ᱠᱩᱞᱮ ᱠᱟᱱᱟ ᱥᱠᱩᱞ, ᱩᱱᱟᱹᱜ ᱰᱷᱮᱨ ᱜᱤᱫᱽᱨᱟᱹᱢ ᱡᱚᱱᱚᱢ ᱠᱮᱫ ᱠᱚᱣᱟ ᱟᱨ ᱢᱤᱫᱴᱮᱱ ᱦᱚᱸ ᱵᱟᱢ ᱠᱩᱞᱮᱭᱟ᱾ ᱪᱮᱫᱟᱜ ᱵᱟᱢ ᱠᱩᱞᱮᱭᱟ? ᱠᱩᱞᱮᱢ ᱵᱟᱠᱷᱟᱡ ᱥᱟᱵᱮ ᱢᱮ ᱱᱚᱰᱮ ᱠᱩᱞᱦᱤ ᱫᱩᱲᱩᱵᱮ᱾ ᱚᱱᱠᱟ ᱵᱟᱝ? ᱡᱩᱫᱤ ᱞᱟᱜᱽᱬᱮ ᱮᱱᱮᱡ ᱵᱟᱭ ᱪᱟᱞᱟᱣ ᱮᱱ, ᱵᱚᱞ ᱮᱱᱮᱡ ᱵᱟᱭ ᱪᱟᱞᱟᱣ ᱮᱱ ᱠᱷᱟᱱ ᱩᱱᱤ ᱥᱟᱵ ᱫᱩᱲᱩᱵ᱾ ᱱᱚᱣᱟ ᱨᱮᱫᱚ ᱟᱫᱚ ᱪᱮᱫ ᱥᱚᱢᱟᱡᱽ ᱦᱩᱭᱱᱟ? ᱟᱫᱚ ᱚᱱᱟ ᱤᱭᱟᱹᱛᱮ ᱥᱚᱢᱟᱡᱽ ᱨᱮᱱᱟᱝ ᱩᱞᱴᱟᱹᱣ ᱟᱠᱟᱱᱟ᱾ ᱪᱮᱫ ᱥᱚᱢᱟᱡᱽ ᱛᱟᱭᱱᱚᱢ ᱟᱠᱟᱱᱟ? ᱛᱟᱭᱱᱚᱢ ᱦᱚᱸ ᱵᱟᱝ ᱛᱟᱭᱱᱚᱢ ᱟᱠᱟᱱᱟ, ᱞᱟᱛᱟᱨ ᱦᱚᱸ ᱵᱟᱝ ᱧᱩᱨᱦᱟᱹ ᱦᱚᱸ ᱵᱟᱝ ᱧᱩᱨᱦᱟᱹ ᱟᱠᱟᱱᱟ, ᱥᱚᱢᱟᱡᱽ ᱥᱤᱫᱷᱟᱹ ᱛᱮ ᱩᱞᱴᱟᱹᱣ ᱟᱠᱟᱱᱟ᱾ ᱥᱤᱫᱷᱟᱹ ᱛᱮ ᱦᱟᱱᱟ ᱰᱚᱜᱽ ᱫᱚᱠᱚ ᱛᱚᱯᱟᱣ ᱟᱠᱟᱫᱟ ᱟᱨ ᱨᱮᱦᱮᱫ ᱠᱚ ᱪᱮᱛᱟᱱ ᱟᱠᱟᱫᱟ᱾ ᱚᱠᱟ ᱴᱷᱮᱡ ᱡᱚᱜᱼᱟ? ᱛᱚ ᱚᱱᱟ ᱞᱮᱠᱟᱛᱮ ᱪᱮᱫ ᱥᱚᱢᱟᱡᱽ ᱜᱮ ᱢᱟ ᱤᱧ ᱢᱟ ᱵᱟᱹᱧ ᱧᱮᱞ ᱧᱟᱢᱮᱫ ᱚᱱᱟ ᱞᱮᱠᱟᱛᱮ᱾ ᱛᱚ ᱚᱱᱟ ᱟᱫᱷᱟᱨ ᱠᱟᱱᱟ ᱥᱚᱢᱟᱡᱽ ᱫᱚ ᱱᱚᱣᱟ᱾ ᱥᱚᱢᱟᱡᱽ ᱫᱚ ᱤᱧ ᱫᱚ ᱱᱚᱝᱠᱟᱱᱟᱜ ᱤᱧ ᱢᱮᱱ ᱠᱮᱭᱟ᱾ ᱟᱫᱚ ᱚᱱᱠᱟᱱ ᱡᱤᱱᱤᱥ ᱱᱚᱰᱮ ᱵᱟᱹᱧ ᱧᱮᱞ ᱧᱟᱢ ᱮᱫᱟ᱾ ᱟᱫᱚ ᱢᱟ ᱚᱠᱟ ᱥᱮᱫ ᱟᱨᱦᱚᱸᱢ ᱧᱮᱞ ᱤᱫᱤᱭᱮᱫ ᱛᱟᱞᱟᱝᱟ? ᱛᱚ ᱱᱟᱦᱟᱜ ᱱᱚᱰᱮ ᱟᱹᱰᱤ ᱢᱚᱡᱽ ᱠᱟᱛᱷᱟ ᱜᱮᱢ ᱞᱟᱹᱭ ᱠᱟᱜᱼᱟ, ᱡᱟᱦᱟᱸ ᱚᱱᱟ ᱥᱚᱢᱟᱡᱽ ᱵᱟᱨᱮᱛᱮ, ᱡᱟᱦᱟᱸ ᱚᱱᱟ ᱥᱚᱢᱟᱡᱽ ᱵᱟᱝ ᱠᱟᱱᱟ, ᱡᱟᱦᱟᱸ ᱱᱤᱛᱚᱜ ᱟᱵᱚᱣᱟᱜ ᱥᱟᱱᱛᱟᱲ ᱥᱚᱢᱟᱡᱽ ᱢᱮᱱ ᱠᱮᱭᱟ, ᱚᱱᱟ ᱥᱚᱢᱟᱡᱽ ᱛᱮᱫᱚ ᱟᱢᱟᱜ ᱱᱚᱡᱚᱨ ᱨᱮ ᱱᱤᱛᱚᱜ ᱫᱚ ᱚᱱᱟ ᱡᱤᱱᱤᱥ ᱛᱮᱫ ᱫᱚ ᱵᱟᱹᱱᱩᱜᱼᱟ, ᱠᱷᱟᱹᱞᱤ ᱧᱩᱛᱩᱢ ᱛᱮᱫ ᱢᱮᱱᱟᱜᱼᱟ᱾ ᱦᱮᱸ᱾ ᱟᱫᱚ ᱚᱱᱟ ᱠᱚ ᱧᱩᱛᱩᱢ ᱵᱟᱲᱟ ᱟᱠᱟᱫᱟ᱾ ᱟᱫᱚ ᱠᱟᱛᱷᱟ ᱫᱚ ᱱᱟᱦᱟᱜ ᱱᱚᱣᱟ ᱠᱟᱱᱟ, ᱡᱮᱭᱥᱮ ᱱᱤᱛᱚᱜ ᱟᱹᱰᱤ ᱩᱛᱟᱹᱨ ᱦᱚᱲ ᱱᱚᱣᱟ ᱦᱚᱸᱠᱚ ᱢᱮᱱ ᱠᱟᱫᱟ, ᱵᱚᱞᱮ ᱡᱮᱭᱥᱮ ᱟᱵᱚᱣᱟᱜ ᱥᱚᱢᱟᱡᱽ ᱰᱮᱵᱷᱞᱚᱯᱚᱜ ᱠᱟᱱᱟ᱾ ᱛᱚ ᱰᱮᱵᱷᱞᱚᱯᱚᱜ ᱠᱟᱱᱟ ᱫᱚ ᱱᱚᱣᱟ ᱫᱷᱟᱨᱟ ᱛᱮᱠᱚ ᱢᱮᱱᱫᱟ, ᱡᱟᱦᱟᱸᱭ ᱠᱚ ᱢᱮᱱᱟ ᱯᱟᱹᱦᱤᱞ ᱥᱮᱫᱟᱭ ᱠᱚ ᱦᱚᱲ ᱟᱹᱰᱤ ᱨᱮᱸᱜᱮᱡ ᱛᱮᱛᱟᱝ, ᱡᱟᱦᱟᱸ ᱵᱩᱨᱩ ᱠᱚᱨᱮᱱᱟᱜ ᱡᱟᱦᱟᱱᱟᱜ ᱟᱲᱟᱜ ᱛᱤᱠᱤ ᱠᱟᱛᱮ ᱚᱱᱠᱟ ᱠᱚ ᱡᱚᱢ ᱟᱹᱥᱩᱞ ᱞᱮᱱᱟ, ᱚᱱᱠᱟ ᱠᱟᱛᱮ ᱠᱚ ᱵᱤᱛᱟᱹᱣ ᱟᱹᱜᱩ ᱠᱟᱫᱟ᱾ ᱢᱮᱱᱠᱷᱟᱱ ᱱᱤᱛᱚᱜ ᱡᱩᱜᱽ ᱨᱮ, ᱱᱤᱛᱟᱜ ᱥᱚᱢᱚᱭ ᱨᱮ ᱚᱱᱠᱟ ᱫᱚ ᱥᱤᱪᱩᱭᱮᱥᱚᱱ ᱵᱟᱹᱱᱩᱜᱼᱟ᱾ ᱱᱤᱛᱚᱜ ᱡᱚᱛᱚ ᱦᱚᱲ ᱞᱟᱡ ᱯᱮᱨᱮᱡ ᱡᱚᱢᱟᱜ ᱠᱚ ᱧᱟᱢ ᱮᱫᱟ᱾ ᱟᱫᱚ ᱱᱚᱣᱟ ᱦᱤᱥᱟᱹᱵ ᱛᱮ ᱟᱫᱷᱟᱱ ᱦᱚᱲᱟᱜ ᱢᱮᱱ ᱠᱟᱱᱟ ᱱᱤᱛᱚᱜ ᱥᱚᱢᱟᱡᱽ ᱫᱚ ᱰᱮᱵᱷᱞᱚᱯ ᱟᱠᱟᱱᱟ᱾ ᱟᱫᱚ ᱱᱚᱣᱟ ᱟᱫᱷᱟᱨ ᱛᱮ ᱟᱢ ᱪᱮᱫ ᱮᱢ ᱢᱮᱱᱟ? ᱦᱮᱸ, ᱱᱚᱣᱟ ᱟᱫᱷᱟᱨ ᱛᱮ ᱥᱚᱢᱟᱡᱽ ᱫᱚ ᱵᱚᱞᱮ ᱵᱟᱝ ᱰᱮᱵᱷᱞᱚᱯ ᱠᱟᱱᱟ᱾ ᱚᱱᱟ ᱡᱚᱢ ᱧᱩ ᱫᱚ ᱥᱚᱢᱟᱡᱽ ᱫᱚ ᱵᱟᱝ ᱠᱟᱱᱟ᱾ ᱡᱚᱢ ᱧᱩ ᱠᱩᱞᱟᱹᱜ ᱠᱟᱱ, ᱱᱚᱣᱟ ᱫᱚ ᱥᱚᱢᱟᱡᱽ ᱫᱚ ᱵᱟᱠᱚ ᱢᱮᱛᱟᱜᱼᱟ᱾ ᱥᱚᱢᱟᱡᱽ ᱢᱟ ᱚᱱᱮᱧ ᱨᱚᱲ ᱠᱮᱫ, ᱚᱱᱟᱴᱟᱜ ᱠᱟᱱᱟ᱾ ᱱᱚᱣᱟ ᱞᱟᱹᱜᱤᱫ ᱫᱚ ᱟᱢ ᱡᱚᱢᱮᱢ ᱠᱩᱞᱟᱹᱣᱱᱟ, ᱧᱩᱢ ᱠᱩᱞᱟᱹᱣᱱᱟ, ᱱᱚᱣᱟ ᱫᱚ ᱵᱚᱞᱮ ᱵᱩᱡᱷᱟᱹᱣ ᱠᱟᱜ ᱢᱮ, ᱪᱟᱸᱫᱚ ᱮᱱᱟᱱ ᱡᱚᱱᱚᱢ ᱠᱷᱚᱡ ᱞᱟᱦᱟᱨᱮ, ᱟᱢᱟᱜ ᱡᱚᱱᱚᱢ ᱠᱷᱚᱡ ᱞᱟᱦᱟᱨᱮ ᱛᱚᱵᱮ ᱛᱚᱣᱟᱭ ᱠᱩᱞᱟᱹᱣ ᱟᱠᱟᱫ, ᱛᱚᱵᱮ ᱟᱢ ᱫᱚ ᱟᱹᱰᱤ ᱰᱮᱵᱷᱞᱚᱯ ᱮᱱᱟᱢ᱾ ᱚᱱᱠᱟ ᱫᱚ ᱵᱟᱝ ᱠᱟᱱᱟ᱾ ᱚᱱᱟ ᱫᱚ ᱟᱢ ᱡᱚᱱᱚᱢ ᱠᱷᱚᱡ ᱞᱟᱦᱟᱨᱮ ᱩᱱᱤ ᱫᱚ ᱪᱟᱸᱫᱚ ᱟᱢᱮ ᱵᱮᱱᱟᱣ ᱠᱟᱛᱮ ᱠᱳᱞ ᱟᱠᱟᱫ ᱢᱮᱭᱟ᱾ ᱚᱱᱮ ᱠᱚ ᱢᱮᱱ ᱟᱠᱟᱫᱟ, ᱫᱟᱱᱟ ᱫᱟᱱᱟ ᱨᱮ ᱡᱚᱡᱚᱢ ᱦᱚᱲᱟᱜ ᱧᱩᱛᱩᱢ ᱢᱮᱱᱟᱜᱼᱟ᱾ ᱟᱫᱚ ᱚᱱᱠᱟ ᱞᱮᱠᱟᱛᱮ ᱚᱱᱟ ᱫᱟᱱᱟ ᱟᱢ ᱡᱚᱱᱚᱢᱚᱜ ᱠᱷᱚᱡ ᱞᱟᱦᱟ ᱨᱮᱜᱮ ᱪᱚ ᱫᱟᱱᱟ ᱢᱟᱭ ᱠᱳᱞ ᱟᱠᱟᱫ᱾ ᱟᱫᱚ ᱪᱤᱠᱟᱛᱮ ᱟᱢ ᱫᱚ ᱚᱱᱟ ᱫᱚᱢ ᱦᱩᱫᱤᱥ ᱠᱮᱫᱟ ᱵᱚᱞᱮ ᱱᱤᱛᱤᱧ ᱧᱟᱢ ᱠᱮᱫᱟ, ᱚᱱᱟᱢ ᱧᱟᱢ ᱠᱮᱫᱟ? ᱦᱟᱱᱟ ᱜᱮᱠᱚ ᱢᱮᱛᱟᱜ ᱠᱟᱱᱟ, ᱦᱚᱸᱜᱼᱚ ᱱᱚᱣᱟ ᱜᱮᱠᱚ ᱢᱮᱛᱟᱜ ᱠᱟᱱᱟ ᱟᱸᱫᱷᱟ ᱯᱟᱹᱛᱭᱟᱹᱣ, ᱟᱸᱫᱷ ᱵᱤᱥᱣᱟᱹᱥ᱾ ᱱᱚᱣᱟ ᱫᱚ ᱟᱸᱫᱷᱟᱣ ᱟᱠᱟᱫᱟ ᱠᱚ᱾ ᱱᱩᱠᱩ ᱫᱚ ᱚᱱᱟ ᱥᱚᱢᱟᱡᱽ ᱠᱚ ᱞᱮᱠᱷᱟᱣ ᱟᱠᱟᱫᱟ, ᱞᱮᱠᱤᱱ ᱚᱱᱟ ᱫᱚ ᱥᱚᱢᱟᱡᱽ ᱫᱚ ᱵᱟᱝ ᱠᱟᱱᱟ᱾ ᱚᱠᱚᱭ ᱵᱟᱭ ᱧᱮᱞ ᱧᱟᱢ ᱟᱠᱟᱫ, ᱩᱱᱤ ᱨᱮᱸᱜᱮᱡ ᱛᱮ ᱢᱮᱱᱟᱭᱟ᱾ ᱟᱢᱮᱢ ᱧᱮᱞ ᱧᱟᱢ ᱟᱠᱟᱫ, ᱟᱢ ᱫᱚ ᱡᱚᱛᱚᱢ ᱟᱢᱟᱜ ᱦᱤᱥᱟᱹ ᱦᱚᱠ ᱫᱚᱢ ᱦᱟᱛᱟᱣ ᱪᱟᱵᱟ ᱠᱮᱫᱟ, ᱧᱟᱢ ᱪᱟᱵᱟ ᱠᱮᱫᱟᱢ, ᱟᱨᱦᱚᱸ ᱮᱴᱟᱜ ᱦᱚᱲᱟᱜ ᱦᱚᱸ ᱧᱟᱢ ᱠᱟᱛᱮᱢ ᱫᱚᱦᱚ ᱡᱚᱜᱟᱣ ᱟᱠᱟᱫᱟ᱾ ᱱᱚᱣᱟ ᱮᱴᱟᱜ ᱦᱚᱲᱟᱜ ᱠᱚᱢ ᱡᱚᱜᱟᱣ ᱟᱠᱟᱫ, ᱚᱱᱟ ᱠᱚᱛᱮ ᱟᱢᱟᱜ ᱫᱟᱱᱟ ᱰᱷᱮᱨ ᱟᱠᱟᱱᱟ᱾ ᱟᱫᱚ ᱚᱱᱟ ᱫᱟᱱᱟ ᱰᱷᱮᱨ ᱟᱠᱟᱱ ᱚᱠᱚᱭᱟᱜ ᱵᱟᱹᱱᱩᱜ, ᱩᱱᱤ ᱫᱚ ᱵᱚᱞᱮ ᱠᱚᱢ ᱥᱮ ᱠᱚᱢ ᱫᱚ ᱟᱭᱟᱜ ᱞᱟᱡ ᱯᱮᱨᱮᱡ ᱱᱤᱛᱚᱜ ᱟᱢ ᱥᱟᱢᱱᱟ ᱨᱮᱢ ᱧᱟᱢ ᱠᱮᱫᱮ ᱠᱷᱟᱡ ᱫᱚ ᱞᱟᱡ ᱫᱚ ᱯᱮᱨᱮᱡ ᱟᱠᱟᱱᱟ᱾ ᱱᱚᱣᱟ ᱦᱚᱸ ᱢᱤᱫᱴᱮᱡ ᱥᱚᱢᱟᱡᱽ ᱦᱩᱭᱱᱟ᱾ ᱟᱨ ᱚᱱᱟ ᱠᱟᱛᱮ ᱞᱟᱹᱭ ᱪᱮᱫ ᱟᱭ ᱢᱮ, ᱟᱢ ᱪᱤᱠᱟᱛᱮ ᱱᱚᱝᱠᱟ ᱫᱚᱢ ᱧᱟᱢᱟ, ᱪᱤᱠᱟᱛᱮ ᱟᱢᱟᱜ ᱦᱚᱠ ᱵᱟᱢ ᱧᱮᱞ ᱧᱟᱢ ᱪᱟᱵᱟᱭᱮᱫᱟ, ᱱᱚᱣᱟ ᱱᱚᱣᱟ ᱠᱚ ᱠᱟᱹᱢᱤ ᱢᱮ, ᱱᱚᱝᱠᱟ ᱱᱚᱝᱠᱟ ᱠᱟᱹᱢᱤ ᱢᱮ, ᱟᱢ ᱴᱷᱮᱡ ᱦᱚᱸ ᱱᱤᱱᱟᱹᱜ ᱜᱟᱱ ᱫᱟᱱᱟ ᱱᱟᱦᱟᱜ ᱛᱟᱦᱮᱱᱟ᱾ ᱱᱚᱣᱟ ᱠᱚ ᱵᱩᱫᱽᱫᱷᱤ ᱮᱢᱟᱭ ᱢᱮ᱾ ᱢᱤᱫ ᱥᱟᱸᱡ ᱫᱚ ᱡᱚᱢ ᱮᱢᱟᱭ ᱢᱮ, ᱟᱨ ᱵᱩᱫᱽᱫᱷᱤ ᱞᱟᱹᱭ ᱟᱭ ᱢᱮ, ᱡᱮᱢᱚᱱ ᱛᱟᱭᱚᱢ ᱛᱮ ᱟᱢ ᱴᱷᱮᱡ ᱠᱷᱚᱡ ᱱᱚᱣᱟ ᱫᱟᱱᱟ ᱟᱞᱚ ᱪᱟᱵᱟᱜ, ᱡᱮᱢᱚᱱ ᱥᱚᱢᱚᱭ ᱨᱮ ᱡᱚᱢᱮᱢ ᱧᱟᱢ᱾ ᱚᱱᱠᱟᱱ ᱵᱩᱫᱽᱫᱷᱤ ᱚᱠᱚᱭᱮ ᱞᱟᱹᱭ ᱟᱭᱟ, ᱚᱱᱟ ᱜᱮᱠᱚ ᱢᱮᱛᱟᱜ ᱠᱟᱱᱟ ᱥᱚᱢᱟᱡᱽ᱾ ᱟᱪᱪᱷᱟ, ᱱᱟᱦᱟᱜ ᱱᱚᱰᱮ ᱱᱟᱦᱟᱜ ᱮᱢ ᱢᱮᱱ ᱠᱟᱫᱟ, ᱡᱟᱦᱟᱸ ᱞᱟᱦᱟᱨᱮᱢ ᱞᱟᱹᱭ ᱠᱮᱫᱟ, ᱚᱠᱟ ᱫᱚ ᱱᱤᱛᱚᱜ ᱥᱠᱩᱞ ᱡᱟᱦᱟᱸᱭ ᱵᱟᱠᱚ ᱪᱟᱞᱟᱜ ᱠᱟᱱ, ᱩᱱᱠᱩ ᱞᱟᱹᱜᱤᱫ ᱥᱚᱢᱟᱡᱽ ᱵᱟᱹᱱᱩᱜᱼᱟ, ᱥᱮ ᱩᱱᱠᱩ ᱞᱟᱹᱜᱤᱫ ᱥᱚᱢᱟᱡᱽ ᱪᱮᱫ ᱦᱚᱸ ᱵᱟᱭ ᱪᱤᱠᱟᱭᱮᱫᱟ, ᱚᱠᱚᱭ ᱵᱟᱭ ᱪᱟᱞᱟᱜ ᱠᱟᱱ, ᱩᱱᱠᱩ ᱵᱟᱠᱚ ᱠᱩᱞᱦᱤ ᱫᱩᱲᱩᱵ ᱞᱮᱜᱟᱣ ᱟᱠᱟᱫ ᱠᱚᱣᱟ᱾ ᱟᱨ ᱱᱚᱰᱮ ᱱᱟᱦᱟᱜ ᱮᱢ ᱧᱮᱞ ᱠᱮᱭᱟ, ᱱᱤᱛᱚᱜ ᱡᱚᱛᱚ ᱦᱚᱲ ᱡᱟᱦᱟᱸᱭ ᱜᱮ ᱯᱟᱲᱦᱟᱣ ᱦᱚᱪᱚᱭᱮᱫ ᱠᱚᱣᱟ ᱠᱚ, ᱥᱠᱩᱞ ᱠᱚ ᱠᱩᱞᱮᱫ ᱠᱚᱣᱟ, ᱟᱨ ᱚᱱᱟ ᱦᱤᱥᱟᱹᱵ ᱛᱮ ᱡᱚᱛᱚ ᱦᱚᱲᱟᱜ ᱞᱟᱞᱥᱟ ᱢᱮᱱᱟᱜᱼᱟ, ᱢᱚᱡᱽ ᱛᱮ ᱟᱹᱥᱩᱞᱚᱜᱼᱟ ᱥᱮ ᱟᱡ ᱮ ᱰᱮᱵᱷᱞᱚᱯᱚᱜᱼᱟ᱾ ᱯᱷᱤᱨ ᱚᱱᱟ ᱠᱟᱛᱷᱟ ᱜᱮ ᱱᱟᱦᱟᱜ ᱦᱤᱡᱩᱜ ᱠᱟᱱᱟ᱾ ᱟᱫᱚ ᱡᱟᱦᱟᱸᱭ ᱱᱤᱛᱚᱜ ᱱᱚᱠᱨᱤ ᱪᱟᱹᱠᱨᱤ ᱠᱚ ᱧᱟᱢ ᱮᱫᱟ ᱚᱞ ᱯᱟᱲᱦᱟᱣ ᱠᱟᱛᱮ, ᱟᱨ ᱛᱚ ᱟᱹᱠᱷᱤᱨ ᱫᱚ ᱯᱟᱲᱦᱟᱜ ᱟᱠᱚ ᱪᱤᱠᱟᱭ ᱞᱟᱹᱜᱤᱫ? ᱡᱟᱦᱟᱸ ᱟᱢᱮᱢ ᱢᱮᱱᱫᱟ, ᱪᱮᱫᱟᱜ ᱯᱟᱲᱦᱟᱣ ᱞᱟᱹᱜᱤᱫ, ᱪᱮᱫᱟᱜ ᱵᱟᱠᱚ ᱠᱩᱞᱦᱤ ᱫᱩᱲᱩᱵ ᱮᱫ ᱠᱚᱣᱟ, ᱡᱟᱦᱟᱸᱭ ᱚᱠᱚᱭ ᱵᱟᱭ ᱯᱟᱲᱦᱟᱣ ᱦᱚᱪᱚᱭᱮᱫ ᱠᱚᱣᱟ, ᱩᱱᱠᱩ ᱪᱮᱫᱟᱜ ᱵᱟᱠᱚ ᱠᱩᱞᱦᱤ ᱫᱩᱲᱩᱵ ᱮᱫ ᱠᱚᱣᱟ? ᱟᱨ ᱩᱱᱠᱩ ᱡᱩᱫᱤ ᱠᱚ ᱠᱩᱞᱦᱤ ᱫᱩᱲᱩᱵ ᱠᱚ ᱠᱷᱟᱡ, ᱟᱢᱟᱜ ᱢᱮᱱ ᱞᱮᱠᱟᱛᱮ ᱩᱱᱠᱩ ᱫᱚ ᱪᱮᱫ ᱞᱟᱹᱜᱤᱫ ᱠᱚ ᱠᱩᱞᱦᱤ ᱫᱩᱲᱩᱵ ᱠᱚᱣᱟ ᱟᱨ ᱟᱹᱠᱷᱤᱨ ᱯᱟᱲᱦᱟᱣ ᱠᱟᱛᱮ ᱪᱮᱫ ᱠᱚ ᱪᱤᱠᱟᱭ ᱛᱮ ᱵᱚᱞᱮ ᱠᱚ ᱠᱩᱞᱦᱤ ᱫᱩᱲᱩᱵ ᱠᱚᱣᱟ? ᱩᱱᱠᱩ ᱫᱚ ᱚᱱᱟ ᱤᱭᱟᱹ ᱛᱮᱠᱚ ᱠᱩᱞᱦᱤ ᱫᱩᱲᱩᱵ ᱠᱚᱣᱟ, ᱟᱢ ᱨᱮᱱ ᱜᱤᱫᱽᱨᱟᱹ ᱵᱚᱠᱟ ᱜᱮ ᱞᱮᱞᱦᱟ ᱜᱮ ᱛᱟᱦᱮᱱᱟ, ᱟᱞᱮ ᱨᱮᱱ ᱦᱩᱸᱥᱤᱭᱟᱹᱨ ᱠᱚ ᱛᱟᱦᱮᱱᱟ᱾ ᱟᱢ ᱨᱮᱱ ᱜᱤᱫᱽᱨᱟᱹ ᱥᱚᱸᱜᱮ ᱠᱚ ᱜᱟᱛᱮᱜᱼᱟ, ᱟᱞᱮ ᱨᱮᱱ ᱦᱚᱸ, ᱟᱨ ᱟᱢ ᱨᱮᱱ ᱦᱚᱸᱭ ᱜᱟᱛᱮᱜᱼᱟ᱾ ᱟᱫᱚ ᱟᱞᱮ ᱨᱮᱱ ᱥᱚᱸᱜᱮ ᱜᱟᱛᱮ ᱜᱟᱛᱮ ᱛᱮ ᱩᱱᱤ ᱛᱤᱱᱟᱹᱜ ᱪᱚᱭ ᱪᱮᱫ, ᱱᱩᱠᱩ ᱠᱚ ᱪᱮᱫᱟ ᱛᱤᱱᱟᱹᱜ ᱟᱢ ᱨᱮᱱᱮ ᱪᱮᱫᱟ, ᱚᱱᱟ ᱠᱷᱚᱡ ᱰᱷᱮᱨ ᱟᱞᱮ ᱨᱮᱱ ᱦᱚᱸᱠᱚ ᱵᱟᱹᱲᱤᱡᱚᱜᱼᱟ᱾ ᱟᱞᱮ ᱨᱮᱱ ᱦᱚᱸ ᱢᱟᱠᱚ ᱵᱟᱹᱲᱤᱡᱚᱜᱼᱟ, ᱢᱤᱫ ᱢᱟ ᱱᱚᱣᱟ ᱵᱚᱛᱚᱨ, ᱟᱨ ᱢᱤᱫᱴᱮᱡ ᱜᱤᱫᱽᱨᱟᱹ ᱟᱢ ᱨᱮᱱ ᱦᱚᱸ ᱡᱩᱫᱤ ᱮᱱᱛᱮ ᱟᱹᱠᱤᱞᱮ ᱪᱮᱫ ᱞᱮᱠᱷᱟᱡ ᱵᱟᱹᱲᱤᱡ ᱵᱟᱭ ᱠᱟᱹᱢᱤ ᱠᱮᱭᱟ᱾ ᱤᱧ ᱨᱮᱱ ᱜᱤᱫᱽᱨᱟᱹ ᱥᱚᱸᱜᱮ ᱵᱟᱹᱲᱤᱡ ᱵᱟᱭ ᱠᱟᱹᱢᱤᱭᱟ, ᱱᱩᱭ ᱨᱮᱱ ᱥᱚᱸᱜᱮ, ᱡᱚᱛᱚ ᱦᱚᱲ ᱨᱮᱱ, ᱥᱚᱢᱟᱡᱽ ᱨᱮᱱ ᱥᱚᱸᱜᱮ ᱵᱟᱹᱲᱤᱡ ᱵᱟᱭ ᱠᱟᱹᱢᱤᱭᱟ, ᱠᱩᱢᱵᱽᱲᱩ ᱰᱟᱹᱠᱩ ᱞᱩᱪᱟᱹ ᱞᱟᱢᱚᱴ ᱵᱟᱭ ᱠᱟᱹᱢᱤᱭᱟ, ᱟᱸᱫᱷᱟ ᱦᱚᱨᱟ ᱯᱷᱚᱠᱚᱴ ᱦᱚᱨᱟ ᱜᱟᱹᱞᱛᱤ ᱦᱚᱨᱟ ᱛᱮ ᱵᱟᱭ ᱪᱟᱞᱟᱜᱼᱟ, ᱞᱚᱵᱽ ᱠᱨᱳᱫᱷ ᱱᱟᱥᱟ ᱦᱤᱝᱥᱟ ᱵᱮᱵᱤᱪᱟᱹᱨ ᱨᱮ ᱵᱟᱭ ᱛᱟᱦᱮᱱᱟ᱾ ᱯᱟᱲᱦᱟᱣ ᱞᱮᱱᱠᱷᱟᱱ ᱟᱹᱠᱤᱞ ᱠᱚᱜᱼᱟᱭ ᱟᱨ ᱟᱡ ᱡᱚᱢ ᱞᱟᱹᱜᱤᱫ ᱠᱷᱩᱫ ᱠᱟᱢᱟᱣᱮ ᱪᱮᱫ ᱠᱮᱭᱟ᱾ ᱟᱫᱚ ᱟᱡ ᱡᱚᱢ ᱞᱟᱹᱜᱤᱫ ᱠᱟᱢᱟᱣ ᱵᱟᱭ ᱪᱮᱫ ᱞᱮᱠᱷᱟᱡ ᱡᱚᱡᱚᱢ ᱢᱟ ᱢᱚᱱᱮᱣᱟᱭᱟ, ᱟᱫᱚ ᱛᱚᱵᱮ ᱚᱠᱟᱨᱮ ᱧᱟᱢᱟ? ᱩᱱᱤᱭᱟᱜ ᱮ ᱞᱟᱞᱚᱪᱚᱜᱼᱟ, ᱱᱩᱭᱟᱜ ᱮ ᱞᱟᱞᱚᱪᱚᱜᱼᱟ, ᱵᱟᱠᱚ ᱮᱢᱟᱭ ᱠᱷᱟᱱ ᱠᱩᱢᱵᱽᱲᱩᱭᱟᱭ, ᱰᱟᱹᱠᱩᱭᱟᱭ, ᱨᱮᱡ ᱠᱚᱣᱟᱭ, ᱪᱤᱠᱟᱭ ᱠᱚᱣᱟᱭ, ᱵᱟᱹᱲᱤᱡ ᱠᱟᱹᱢᱤ ᱪᱮᱫᱟ᱾ ᱛᱚ ᱩᱱᱤ ᱵᱟᱹᱲᱤᱡ ᱠᱟᱹᱢᱤ ᱪᱮᱫ ᱞᱮᱠᱷᱟᱱ ᱩᱱᱤ ᱪᱮᱛᱟᱱ ᱨᱮ ᱚᱠᱚᱭ ᱪᱚᱠᱚ ᱵᱤᱨᱩᱫᱷᱚᱜᱼᱟ, ᱯᱷᱤᱨ ᱩᱱᱠᱩ ᱦᱚᱸᱠᱚ ᱵᱟᱹᱲᱤᱡ ᱦᱟᱞᱟᱭ ᱛᱟᱭᱟ ᱥᱮ ᱠᱚ ᱵᱟᱹᱲᱤᱡ ᱦᱟᱞᱟᱭᱟ ᱥᱮ ᱟᱠᱚ ᱦᱚᱸᱠᱚ ᱪᱮᱫᱟ᱾ ᱛᱚ ᱩᱱᱠᱩ ᱠᱚ ᱢᱮᱱᱟ, "ᱩᱱᱤ ᱢᱟ ᱚᱥᱟᱱᱛᱤᱭᱟ ᱡᱚᱢᱮ ᱧᱟᱢ ᱠᱮᱫ, ᱛᱚ ᱤᱧ ᱦᱚᱸ ᱚᱱᱠᱟᱧ ᱠᱟᱹᱢᱤᱭᱟ, ᱪᱤᱠᱟ ᱞᱟᱹᱜᱤᱫ ᱤᱧ ᱯᱟᱲᱦᱟᱣ ᱦᱟᱨᱚᱱᱚᱜᱼᱟ?" ᱚᱱᱠᱟ ᱚᱱᱠᱟᱛᱮ ᱱᱩᱠᱩ ᱦᱚᱸᱠᱚ, ᱚᱱᱟ ᱤᱭᱟᱹᱛᱮ ᱥᱚᱢᱟᱡᱽ ᱵᱟᱹᱲᱤᱡᱚᱜᱼᱟ᱾ ᱚᱱᱟ ᱤᱭᱟᱹᱛᱮ ᱩᱱᱤ ᱠᱚ ᱢᱮᱛᱟᱭᱟ, "ᱟᱢ ᱦᱚᱸ ᱯᱟᱲᱦᱟᱣ᱾" ᱱᱚᱣᱟ ᱞᱟᱹᱜᱤᱫ ᱠᱟᱱᱟ ᱩᱱᱤ ᱠᱚ ᱫᱷᱟᱢᱠᱟᱣ ᱞᱮᱠᱷᱟᱱ᱾ ᱟᱨ ᱮᱱᱮᱡ ᱥᱮᱨᱮᱧ ᱨᱮ ᱡᱩᱫᱤ ᱛᱮᱦᱮᱧ ᱵᱟᱭ ᱪᱟᱞᱟᱣ ᱞᱮᱱᱠᱷᱟᱱ ᱟᱢᱨᱮᱱ ᱮᱱᱮᱡ ᱥᱮᱨᱮᱧ, ᱟᱨ ᱚᱸᱰᱮ ᱡᱩᱫᱤ ᱵᱟᱭ ᱪᱟᱞᱟᱜ ᱠᱟᱱ ᱠᱷᱟᱱ, ᱩᱱᱤ ᱫᱚᱠᱚ ᱠᱩᱞᱦᱤ ᱫᱩᱲᱩᱵ ᱫᱮᱭᱟ, ᱩᱱᱤ ᱫᱚᱠᱚ ᱰᱟᱸᱰᱚᱢ ᱫᱮᱭᱟ, ᱩᱱᱤ ᱠᱚ ᱫᱷᱟᱢᱠᱟᱣ ᱫᱮᱭᱟ᱾ ᱪᱮᱫᱟᱜ? ᱮᱱᱮᱡ ᱥᱮᱨᱮᱧ ᱨᱮ ᱪᱟᱞᱟᱣ ᱞᱮᱱᱠᱷᱟᱱ ᱮᱱᱮᱡ ᱫᱚ ᱪᱮᱫ ᱠᱚ ᱢᱮᱛᱟᱜᱼᱟ? ᱮᱱᱮᱡ ᱢᱟᱱᱮ ᱵᱷᱤᱛᱨᱤ ᱠᱟᱛᱷᱟ ᱵᱟᱯᱮ ᱵᱩᱡᱷᱟᱹᱣ ᱧᱟᱢ ᱮᱫᱟ᱾ ᱮᱱᱮᱡ ᱪᱮᱫ ᱠᱚ ᱢᱮᱛᱟᱜᱼᱟ? ᱮᱱᱮᱡ ᱫᱚ ᱞᱟᱡᱟᱣ ᱠᱟᱛᱷᱟ ᱠᱟᱱᱟ᱾ ᱮᱱᱮᱡ ᱫᱚ ᱥᱚᱢᱟᱡᱽ ᱫᱚ ᱵᱟᱝ ᱠᱟᱱᱟ, ᱮᱱᱮᱡ ᱫᱚ ᱞᱟᱡᱟᱣ᱾ ᱟᱨ ᱦᱤᱞᱟᱹᱣ ᱫᱚ ᱪᱮᱫ ᱠᱚ ᱢᱮᱛᱟᱜᱼᱟ? ᱦᱤᱞᱟᱹᱣ ᱫᱚ ᱞᱟᱡᱟᱣ ᱠᱟᱛᱷᱟ ᱠᱟᱱᱟ᱾ ᱟᱢ ᱫᱚᱢ ᱢᱮᱱᱫᱟ ᱦᱤᱞᱟᱹᱣ, ᱨᱟᱹᱥᱠᱟᱹ᱾ ᱨᱟᱹᱥᱠᱟᱹ ᱫᱚ ᱪᱮᱫ ᱠᱟᱱᱟ? ᱨᱟᱹᱥᱠᱟᱹᱣᱟᱜ ᱵᱷᱤᱛᱨᱤ ᱧᱩᱛᱩᱢ ᱵᱟᱰᱟᱭ ᱢᱮ᱾ ᱨᱟᱹᱥᱠᱟᱹᱣᱟᱜ ᱵᱷᱤᱛᱨᱤ ᱧᱩᱛᱩᱢ ᱫᱚ ᱮᱴᱟᱜᱟᱜ ᱠᱟᱱᱟ, ᱢᱤᱫᱴᱮᱡ ᱞᱟᱡᱟᱣ ᱥᱮᱫ ᱪᱟᱞᱟᱜ᱾ ᱦᱤᱞᱟᱹᱜ ᱠᱟᱱᱟ, ᱟᱢ ᱦᱚᱸ ᱦᱤᱞᱟᱹᱜ ᱠᱟᱱᱟ, ᱩᱱᱤ ᱦᱚᱸ ᱦᱤᱞᱟᱹᱜ ᱠᱟᱱᱟ, ᱦᱤᱞᱟᱹᱣ ᱧᱟᱯᱟᱢᱚᱜ ᱠᱟᱱ ᱨᱮᱭᱟᱜ ᱢᱟᱱᱮ ᱫᱚ ᱪᱮᱫ ᱦᱩᱭ? ᱮᱴᱟᱜ ᱛᱮ ᱪᱟᱞᱟᱜ ᱠᱟᱱᱟ, ᱧᱩᱛ ᱚᱲᱟᱜ ᱨᱮ ᱪᱟᱞᱟᱣ᱾ ᱟᱫᱚ ᱱᱚᱣᱟ ᱠᱟᱛᱷᱟ ᱜᱮᱪᱚ ᱥᱚᱢᱟᱡᱽ ᱢᱟ ᱵᱟᱹᱲᱤᱡᱚᱜ ᱠᱟᱱᱟ᱾ ᱵᱟᱵᱟ ᱢᱮᱱᱟᱭ, ᱜᱚᱜᱚ ᱢᱮᱱᱟᱭ, ᱞᱟᱹᱴᱩ ᱦᱚᱲ, ᱠᱟᱹᱴᱤᱡ ᱦᱚᱲ, ᱟᱨ ᱮᱱᱮᱡ ᱧᱟᱯᱟᱢ, ᱦᱤᱞᱟᱹᱣ ᱧᱟᱯᱟᱢᱚᱜ ᱠᱟᱱ, ᱱᱚᱣᱟ ᱫᱚ ᱵᱚᱞᱮ ᱪᱮᱫ ᱠᱟᱱᱟ? ᱢᱚᱱᱮ ᱫᱚ ᱮᱴᱟᱜ ᱨᱮ ᱪᱟᱞᱟᱜ ᱠᱟᱱᱟ, ᱟᱨ ᱫᱷᱮᱭᱟᱱ ᱮᱴᱟᱜ ᱨᱮ ᱪᱟᱞᱟᱜ ᱠᱟᱱᱟ, ᱦᱚᱲᱢᱚ ᱞᱟᱲᱟᱜ ᱠᱟᱱ, ᱰᱟᱸᱰᱟ ᱞᱟᱲᱟᱜ ᱠᱟᱱ, ᱫᱟᱹᱵᱤ ᱞᱟᱲᱟᱜ ᱠᱟᱱ, ᱪᱮᱫ ᱠᱟᱱᱟ? ᱚᱱᱟ ᱫᱚ ᱟᱢ ᱫᱚ ᱵᱚᱞᱮ ᱢᱤᱫᱴᱮᱱ ᱠᱟᱱᱟ ᱵᱚᱞᱮ ᱱᱚᱛᱮ ᱢᱚᱡᱟᱜ ᱦᱤᱲᱤᱧ ᱢᱮ, ᱟᱨ ᱚᱱᱮ ᱵᱷᱤᱛᱨᱤ ᱨᱮ ᱚᱠᱟ ᱞᱟᱝ ᱰᱮᱸᱜᱟ ᱵᱟᱸᱫᱮ ᱞᱚᱴᱚᱢ ᱟᱠᱟᱫ, ᱱᱚᱣᱟ ᱫᱤᱥᱟᱹᱭ ᱢᱮ᱾ ᱱᱚᱣᱟ ᱫᱚ ᱠᱟᱱᱟ ᱤᱥᱟᱨᱟ᱾ ᱚᱱᱟ ᱛᱮᱢᱟ ᱤᱥᱟᱨᱟ ᱦᱩᱭᱩᱜ ᱠᱟᱱ᱾ ᱡᱮᱭᱥᱮ ᱡᱟᱦᱟᱸᱭ ᱦᱚᱲᱮᱢ ᱱᱚᱝᱠᱟᱣᱟᱭ ᱠᱟᱱᱟ, ᱪᱮᱫ ᱮ ᱵᱩᱡᱷᱟᱹᱣ ᱠᱮᱫᱟ ᱩᱱᱤ? ᱦᱤᱡᱩᱜ ᱢᱮ, ᱟᱡ ᱴᱷᱮᱡ ᱦᱚᱦᱚᱣᱟᱹᱧ ᱢᱮ᱾ ᱟᱵᱚ ᱱᱚᱝᱠᱟᱣᱟᱭ ᱠᱟᱱ, ᱚᱱᱟ ᱪᱮᱫ ᱮ ᱵᱩᱡᱷᱟᱹᱣ ᱮᱫᱟ? ᱛᱚᱵᱮ ᱢᱤᱛᱟᱹᱧ ᱠᱟᱱᱟ, ᱚᱪᱚᱜ ᱢᱮ᱾ ᱟᱨ ᱛᱚᱵᱮ ᱟᱢ ᱚᱱᱠᱟᱢ ᱠᱟᱹᱢᱤ ᱠᱟᱱ, ᱚᱱᱟ ᱨᱮᱭᱟᱜ ᱢᱚᱛᱞᱚᱵ ᱪᱮᱫ ᱠᱟᱱᱟ? ᱫᱤᱥᱟᱹᱭ ᱢᱮ, ᱪᱮᱫ ᱮᱢ ᱵᱟᱸᱫᱮ ᱞᱚᱴᱚᱢ ᱠᱟᱜᱼᱟ, ᱪᱮᱫ ᱮᱢ ᱰᱮᱸᱜᱟ ᱞᱚᱴᱚᱢ ᱠᱟᱫᱟ᱾ ᱟᱫᱚ ᱱᱚᱣᱟ ᱠᱚ ᱟᱢ ᱫᱚ ᱡᱟᱭᱡᱩᱜᱽ ᱚᱱᱟ ᱫᱤᱥᱟᱹ ᱨᱮᱜᱮᱢ ᱛᱟᱦᱮᱱᱟ᱾ ᱟᱫᱚ ᱱᱚᱣᱟ ᱠᱚᱢ ᱫᱤᱥᱟᱹᱭ ᱠᱟᱱ ᱫᱚ ᱪᱮᱫ ᱠᱟᱱᱟ? ᱥᱚᱢᱟᱡᱽ ᱠᱟᱱᱟ? ᱤᱧ ᱵᱟᱹᱧ ᱯᱟᱹᱛᱭᱟᱹᱜ ᱠᱟᱱᱟ ᱚᱱᱟ᱾ ᱫᱩᱱᱤᱭᱟᱹ ᱦᱚᱲ ᱠᱚ ᱯᱟᱹᱛᱭᱟᱹᱣ ᱦᱚᱪᱚᱣᱟ, ᱤᱧ ᱫᱚᱧ ᱡᱚᱦᱟᱨ ᱫᱟ, ᱤᱧ ᱫᱚ ᱵᱟᱹᱧ ᱯᱟᱹᱛᱭᱟᱹᱜ᱾ ᱟᱫᱚ ᱚᱱᱠᱟ ᱞᱮᱠᱟᱛᱮ ᱱᱚᱣᱟ ᱥᱚᱢᱟᱡᱽ ᱫᱚ ᱵᱟᱝ᱾ ᱟᱨ ᱥᱟᱱᱟᱢ ᱧᱮᱧᱮᱞᱤᱭᱟᱹ ᱠᱚ, ᱱᱚᱜᱼᱚᱭ ᱱᱩᱭ ᱵᱟᱵᱟ ᱴᱷᱮᱡ ᱠᱷᱚᱡ ᱟᱹᱰᱤ ᱩᱛᱟᱹᱨ ᱠᱟᱛᱷᱟ ᱵᱚᱱ ᱟᱸᱡᱚᱢ ᱠᱮᱫᱟ ᱥᱚᱢᱟᱡᱽ ᱵᱟᱨᱮᱛᱮ, ᱥᱚᱢᱟᱡᱽ ᱪᱮᱫ ᱠᱟᱱᱟ᱾ ᱛᱮᱦᱮᱧᱟᱜ ᱡᱟᱦᱟᱸ ᱠᱩᱠᱞᱤ ᱛᱟᱦᱮᱸ ᱠᱟᱱᱟ, ᱢᱮᱱ ᱠᱩᱠᱞᱤ ᱛᱟᱦᱮᱸ ᱠᱟᱱᱟ, ᱥᱚᱢᱟᱡᱽ ᱪᱮᱫ ᱠᱟᱱᱟ? ᱟᱨ ᱟᱯᱮ ᱡᱟᱹᱱᱤᱡ ᱵᱩᱡᱷᱟᱹᱣ ᱠᱮᱫ ᱜᱮᱭᱟ ᱯᱮ, ᱟᱹᱠᱷᱤᱨ ᱱᱩᱭ ᱵᱟᱵᱟ ᱞᱮᱠᱟᱛᱮ ᱡᱟᱦᱟᱸ ᱥᱚᱢᱟᱡᱽ ᱪᱮᱫ ᱠᱟᱱᱟ, ᱥᱚᱢᱟᱡᱽ ᱚᱠᱟᱴᱟᱜ ᱠᱚ ᱢᱮᱛᱟᱣᱟᱜ ᱠᱟᱱᱟ, ᱟᱨ ᱥᱚᱢᱟᱡᱽ ᱱᱤᱛᱚᱜ ᱚᱠᱟᱨᱮ ᱢᱮᱱᱟᱜᱼᱟ, ᱟᱵᱚᱣᱟᱜ ᱥᱚᱢᱟᱡᱽ ᱟᱨ ᱪᱮᱫ ᱞᱮᱠᱟ ᱢᱮᱱᱟᱜᱼᱟ, ᱱᱚᱣᱟ ᱦᱚᱸ ᱟᱹᱰᱤ ᱩᱛᱟᱹᱨ ᱯᱮ ᱵᱩᱡᱷᱟᱹᱣ ᱠᱮᱫ ᱜᱮᱭᱟ᱾ ᱟᱨ ᱵᱷᱤᱰᱤᱭᱳ ᱦᱚᱸ ᱱᱟᱦᱟᱜ ᱟᱹᱰᱤ ᱡᱤᱞᱤᱧᱚᱜ ᱠᱟᱱᱟ, ᱚᱱᱟ ᱤᱭᱟᱹᱛᱮ ᱛᱮᱦᱮᱧᱟᱜ ᱠᱩᱠᱞᱤ ᱨᱮ ᱡᱟᱦᱟᱸ ᱥᱚᱢᱟᱡᱽ ᱯᱟᱹᱨᱥᱤ ᱛᱮ ᱡᱚ ᱛᱟᱦᱮᱸ ᱠᱟᱱᱟ, ᱱᱚᱣᱟ ᱡᱟᱦᱟᱸ ᱤᱧ ᱫᱟᱲᱮᱭᱟᱫᱟ ᱠᱩᱠᱞᱤ, ᱚᱱᱟᱧ ᱠᱩᱠᱞᱤ ᱵᱟᱵᱟ ᱴᱷᱮᱱ ᱫᱚᱦᱚ ᱠᱮᱫᱟ᱾ ᱟᱨ ᱡᱟ ᱠᱩᱠᱞᱤ ᱥᱟᱨᱮᱡᱚᱜ ᱠᱟᱱᱟ ᱱᱟᱦᱟᱜ, ᱚᱱᱟ ᱟᱯᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱷᱤᱰᱤᱭᱳ ᱡᱤᱞᱤᱧᱚᱜ ᱠᱟᱱ ᱠᱷᱟᱹᱛᱤᱨ ᱛᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫ ᱠᱟᱱᱟ᱾ ᱟᱫᱚ ᱢᱟ ᱵᱷᱤᱰᱤᱭᱳ ᱨᱮ ᱡᱟᱦᱟᱸᱭ ᱜᱮ ᱱᱚᱣᱟ ᱟᱯᱮ ᱟᱸᱡᱚᱢ ᱠᱟᱛᱮ, ᱧᱮᱞ ᱠᱟᱛᱮ ᱡᱮ ᱯᱮ ᱵᱩᱡᱷᱟᱹᱣ ᱠᱮᱫᱟ, ᱟᱨ ᱟᱯᱮᱭᱟᱜ ᱡᱟᱦᱟᱸ ᱠᱟᱛᱷᱟ ᱱᱚᱣᱟ ᱨᱮ ᱡᱟᱱᱟᱢᱚᱜ ᱠᱟᱱᱟ, ᱚᱱᱟ ᱠᱚᱢᱮᱱᱴ ᱠᱟᱛᱮ ᱡᱟᱹᱨᱩᱲ ᱟᱯᱮᱭᱟᱜ ᱨᱟᱭ ᱯᱮ ᱮᱢ ᱛᱟᱵᱚᱱᱟ᱾ ᱟᱨ ᱵᱷᱤᱰᱤᱭᱳ ᱫᱚ ᱱᱮ ᱱᱤᱱᱟᱹᱜ ᱦᱟᱹᱨᱤᱡ ᱜᱮᱭᱟ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱪᱮᱱᱮᱞ ᱨᱮ ᱡᱟᱦᱟᱸᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮ ᱱᱟᱣᱟ ᱴᱷᱟᱶ, ᱱᱟᱣᱟ ᱥᱚᱢᱚᱭ ᱨᱮ ᱟᱨ ᱱᱟᱣᱟ ᱦᱚᱲ ᱥᱚᱸᱜᱮ ᱧᱟᱯᱟᱢ ᱦᱚᱪᱚ ᱵᱚᱱᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾